ᱵᱩᱨᱩ ᱵᱚᱸᱜᱟ᱾ ᱟᱪᱪᱷᱟ᱾ ᱡᱟᱦᱟᱸ ᱞᱮᱠᱟ ᱦᱩᱭᱩᱜᱼᱟ, ᱤᱧᱟᱹᱜ ᱫᱚ ᱫᱤᱞ ᱫᱟᱲᱮ ᱜᱮ᱾ ᱟᱯᱮᱭᱟᱜ ᱫᱚ ᱠᱷᱟᱴᱟᱣ ᱫᱟᱲᱮ᱾ ᱤᱧ ᱫᱚ ᱟᱯᱮ ᱥᱟᱶ ᱨᱤᱧ ᱛᱟᱦᱮᱸ ᱠᱟᱱᱟ᱾ ᱟᱞᱮ ᱢᱮᱱᱟᱜ ᱞᱮ᱾ ᱟᱯᱮ᱾ ᱟᱞᱮ ᱢᱮᱱᱟᱜ᱾ ᱛᱤᱨ ᱠᱤᱱ ᱩᱰᱟᱹᱣ ᱠᱮᱜᱼᱟ᱾ ᱵᱤᱫᱩ ᱪᱟᱸᱫᱟᱱ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ, ᱡᱟᱭ ᱦᱤᱱᱫ, ᱡᱟᱭ ᱦᱤᱱᱫ᱾ ᱥᱤᱫᱩ ᱠᱟᱹᱱᱦᱩ ᱡᱟᱭ ᱦᱤᱱᱫ, ᱡᱟᱭ ᱦᱤᱱᱫ, ᱡᱟᱭ ᱦᱤᱱᱫ᱾ ᱵᱷᱚᱜᱚᱵᱟᱱ ᱵᱤᱨᱥᱟ ᱢᱩᱱᱰᱟ ᱡᱟᱭ ᱦᱤᱱᱫ, ᱡᱟᱭ ᱦᱤᱱᱫ, ᱡᱟᱭ ᱦᱤᱱᱫ᱾ ᱵᱤᱨ ᱥᱩᱱᱟᱨᱟᱢ ᱥᱚᱨᱮᱱ ᱡᱟᱭ ᱦᱤᱱᱫ, ᱡᱟᱭ ᱦᱤᱱᱫ, ᱡᱟᱭ ᱦᱤᱱᱫ᱾ ᱥᱟᱨᱱᱟ ᱫᱷᱚᱨᱚᱢ ᱡᱤᱛᱠᱟᱹᱨ, ᱡᱤᱛᱠᱟᱹᱨ, ᱡᱤᱛᱠᱟᱹᱨ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱛᱮᱦᱮᱧ ᱚᱞ ᱤᱛᱩᱱ ᱟᱥᱲᱟ ᱨᱤᱱᱤᱡ 1925 ᱨᱮᱠᱤᱱ ᱮᱨ ᱞᱮᱫᱼᱟ᱾ ᱟᱵᱚᱣᱟᱜ ᱚᱞ ᱢᱮᱱᱟᱜ ᱛᱟᱵᱚᱱᱟ, ᱨᱚᱲ ᱢᱮᱱᱟᱜ ᱛᱟᱵᱚᱱᱟ, ᱫᱷᱚᱨᱚᱢ ᱢᱮᱱᱟᱜ ᱛᱟᱵᱚᱱᱟ, ᱟᱵᱚ ᱦᱚᱸ ᱢᱮᱱᱟᱜ ᱟᱠᱟᱫ ᱵᱚᱱᱟ᱾ ᱠᱩᱨᱩᱢᱩᱴᱩ ᱛᱟᱦᱮᱸ ᱫᱚᱨᱠᱟᱨ ᱠᱟᱱᱟ᱾ ᱚᱱᱮ ᱞᱤᱧ ᱞᱟᱹᱭ ᱠᱮᱫ ᱫᱚ, ᱥᱚᱨᱠᱟᱨ ᱡᱚᱠᱷᱚᱱ ᱟᱵᱚᱣᱟᱜ ᱪᱤᱠᱤ ᱛᱮ ᱤᱨᱟᱹᱞ ᱫᱷᱟᱯ ᱨᱮ ᱢᱮᱥᱟ ᱟᱠᱟᱫ ᱛᱟᱵᱚᱱᱟ, ᱢᱟᱱᱟᱣ ᱵᱟᱛᱟᱣ ᱟᱠᱟᱫ ᱛᱟᱵᱚᱱᱟᱭ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱱᱚᱝᱠᱟ ᱯᱩᱨᱟᱹᱯᱩᱨᱤ ᱱᱟᱦᱟᱜ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱱᱟᱦᱟᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱦᱮᱡ ᱥᱮᱴᱮᱨ ᱟᱠᱟᱱᱟ ᱵᱚᱱ ᱟᱵᱚᱣᱟᱜ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ ᱨᱮ ᱯᱟᱲᱟᱜ ᱠᱟᱱᱟ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱢᱟᱨᱟᱝ ᱜᱷᱩᱲᱟᱹ ᱟᱨ ᱵᱟᱝ ᱵᱷᱚᱲᱟ ᱜᱟᱹᱲᱭᱟᱹ ᱦᱚᱸ ᱱᱟᱜ ᱠᱚ ᱢᱮᱱᱮᱜᱼᱟ᱾ ᱛᱚ ᱱᱚᱰᱮ ᱜᱮ ᱛᱮᱦᱮᱧ ᱢᱤᱫ ᱠᱟᱹᱢᱤ ᱦᱚᱨᱟ ᱥᱟᱨ ᱥᱟᱹᱜᱩᱱ ᱟᱠᱟᱱᱟ᱾ ᱵᱟᱲᱟᱭ ᱟᱠᱟᱫ ᱜᱮᱭᱟ ᱯᱮ ᱡᱮ ᱱᱤᱭᱟᱹ ᱫᱷᱟᱣ ᱱᱚᱣᱟ 2025 ᱛᱮ ᱡᱟᱦᱟᱸ ᱪᱮ 100 ᱥᱮᱨᱢᱟ ᱯᱩᱨᱟᱹᱜ ᱠᱟᱱᱟ, ᱡᱟᱦᱟᱸ ᱪᱮ ᱟᱵᱚᱭᱤᱡ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱡᱟᱦᱟᱸ ᱚᱞᱪᱤᱠᱤ ᱱᱟᱦᱟᱜ ᱠᱤᱱ ᱚᱰᱚᱠ ᱞᱮᱫᱼᱟ ᱟᱨ ᱥᱟᱨ ᱥᱟᱹᱜᱩᱱᱚᱜ ᱞᱟᱹᱜᱤᱫ ᱛᱮ ᱛᱮᱦᱮᱧ ᱱᱚᱣᱟ ᱟᱹᱛᱩ ᱨᱤᱱ ᱥᱟᱱᱟᱢ ᱠᱚᱲᱟ ᱠᱩᱲᱤ ᱠᱚ ᱦᱚᱛᱮᱛᱮ ᱛᱮᱦᱮᱧᱟᱜ ᱱᱚᱣᱟ ᱠᱟᱹᱢᱤ ᱦᱚᱨᱟ ᱱᱟᱜ ᱠᱚ ᱜᱮᱞᱮ ᱵᱤᱞᱤ ᱦᱚᱪᱚᱭ ᱞᱟᱹᱜᱤᱫ᱾ ᱛᱚ ᱴᱷᱤᱠ ᱜᱮᱭᱟ, ᱱᱚᱣᱟ ᱠᱟᱹᱢᱤ ᱦᱚᱨᱟ ᱨᱮ ᱚᱠᱚᱭ ᱠᱚ ᱥᱮᱞᱮᱫ ᱠᱚ ᱱᱟᱜ ᱠᱚ ᱛᱟᱦᱮᱱ ᱠᱟᱱᱟ ᱟᱨ ᱱᱚᱣᱟ ᱡᱟᱦᱟᱸ ᱛᱮᱦᱮᱧ ᱠᱟᱹᱢᱤ ᱦᱚᱨᱟ ᱢᱮᱱᱟᱜ ᱟᱠᱟᱫᱼᱟ, ᱢᱮᱱᱫᱚ ᱛᱮᱦᱮᱧ ᱟᱵᱚ ᱢᱤᱫ ᱚᱞ ᱤᱛᱩᱱ ᱟᱥᱲᱟ ᱡᱟᱦᱟᱸ ᱪᱮ ᱢᱟᱲᱟᱝ ᱥᱮᱫ ᱞᱟᱦᱟᱜ ᱞᱟᱹᱜᱤᱫ ᱛᱮ ᱱᱚᱣᱟ ᱥᱩᱨ ᱥᱩᱯᱩᱨ ᱠᱚᱨᱮᱱ ᱟᱹᱛᱩ ᱦᱚᱲ ᱠᱚ ᱟᱨ ᱵᱟᱝ ᱫᱤᱥᱚᱢ ᱦᱚᱲ ᱠᱷᱚᱱᱟᱜ ᱱᱚᱣᱟ ᱚᱞᱪᱤᱠᱤ ᱜᱮᱞᱮ ᱵᱤᱞᱤ ᱦᱚᱪᱚᱭ ᱞᱟᱹᱜᱤᱫ ᱛᱮ ᱱᱟᱦᱟᱜ ᱱᱚᱣᱟ ᱟᱥᱲᱟ ᱫᱚ ᱛᱮᱦᱮᱧ ᱵᱮᱨᱮᱫᱚᱜ ᱠᱟᱱᱟ᱾ ᱛᱚ ᱴᱷᱤᱠ ᱜᱮᱭᱟ, ᱱᱚᱣᱟ ᱥᱟᱨ ᱥᱟᱹᱜᱩᱱ ᱠᱟᱹᱢᱤ ᱦᱚᱨᱟ ᱨᱮ ᱚᱠᱚᱭ ᱚᱠᱚᱭ ᱠᱚ ᱱᱟᱦᱟᱜ ᱥᱮᱞᱮᱫ ᱠᱚ ᱱᱟᱦᱟᱜ ᱠᱚ ᱛᱟᱦᱮᱱ ᱠᱟᱱᱟ ᱟᱨ ᱱᱚᱣᱟ ᱠᱟᱹᱢᱤ ᱦᱚᱨᱟ ᱠᱚ ᱚᱠᱟ ᱞᱮᱠᱟ ᱱᱟᱦᱟᱜ ᱥᱟᱨ ᱥᱟᱹᱜᱩᱱᱚᱜ ᱠᱟᱱᱟ, ᱚᱱᱟ ᱠᱚ ᱱᱟᱦᱟᱜ ᱱᱚᱣᱟ ᱵᱷᱤᱰᱤᱭᱳ ᱨᱮ ᱧᱮᱞ ᱛᱟᱵᱚᱱ ᱯᱮ᱾ ᱛᱚ ᱴᱷᱤᱠ ᱜᱮᱭᱟ, ᱵᱮᱥᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱥᱮᱫ ᱠᱷᱚᱱᱟᱜ ᱠᱚ ᱦᱮᱡ ᱥᱮᱴᱮᱨ ᱟᱠᱟᱱᱟ ᱛᱟᱵᱚᱱ ᱱᱩᱠᱩ ᱪᱟᱨᱮᱛ ᱜᱚᱢᱠᱮ ᱛᱟᱠᱚ, ᱚᱱᱟ ᱥᱟᱶᱛᱮ ᱱᱟᱦᱟᱜ ᱩᱱᱠᱩ ᱫᱷᱚᱨᱢᱚ ᱯᱤᱲ ᱜᱚᱰᱮᱛ ᱵᱟᱵᱟ ᱠᱚ, ᱯᱟᱨᱜᱟᱱᱟ ᱵᱟᱵᱟ ᱠᱚ ᱢᱮᱱᱟᱜ ᱟᱠᱟᱫ ᱠᱚᱣᱟ ᱱᱚᱣᱟ ᱢᱟᱹᱜᱷᱩᱣᱟᱹ ᱯᱤᱲ ᱠᱚᱨᱮᱱ᱾ ᱚᱱᱠᱟᱜᱮ ᱟᱭᱢᱟ ᱟᱵᱚᱨᱮᱱ ᱱᱩᱠᱩ ᱢᱮᱱᱟᱜ ᱠᱚᱣᱟ ᱥᱟᱶᱛᱟ ᱥᱩᱥᱟᱹᱨᱤᱭᱟᱹ ᱠᱚ, ᱱᱚᱜᱼᱚ ᱱᱚᱝᱠᱟ ᱠᱚ ᱦᱮᱡ ᱥᱮᱴᱮᱨ ᱟᱠᱟᱱᱟ᱾ ᱱᱚᱰᱮ ᱦᱟᱸᱜ ᱥᱟᱹᱜᱩᱱ ᱫᱟᱨᱟᱢ ᱦᱩᱭ ᱥᱟᱹᱛ ᱟᱠᱟᱱᱟ᱾ ᱟᱵᱚ ᱢᱟᱨᱟᱝ ᱵᱩᱨᱩ᱾ ᱞᱟᱭᱤᱱ ᱞᱟᱭᱤᱱ ᱛᱮ ᱥᱩᱨ ᱥᱩᱯᱩᱨ ᱫᱩᱲᱩᱵ ᱯᱮ, ᱦᱮᱸ᱾ ᱦᱚᱨ ᱫᱚ ᱱᱚᱰᱮ ᱟᱲᱟᱜ ᱧᱚᱜ ᱠᱟᱜ ᱯᱮ᱾ ᱞᱟᱹᱜᱤᱫ ᱛᱮ ᱟᱹᱠᱤᱱᱟᱜ ᱥᱟᱹᱜᱩᱱ ᱛᱤ ᱛᱮ ᱛᱮᱦᱮᱧ ᱱᱚᱣᱟ ᱪᱤᱨ ᱠᱤᱱ ᱩᱰᱟᱹᱣ ᱠᱮᱜᱼᱟ᱾ ᱛᱚ ᱱᱚᱜᱼᱚᱭ ᱱᱚᱣᱟ ᱦᱚᱸ ᱥᱟᱹᱜᱩᱱ ᱢᱟᱦᱟ, ᱥᱟᱹᱜᱩᱱ ᱫᱤᱱ ᱨᱮ ᱟᱹᱰᱤ ᱥᱚᱨᱮᱥ ᱜᱮ ᱵᱩᱡᱷᱟᱹᱣ ᱠᱟᱱᱟ᱾ ᱵᱚᱸᱜᱟ ᱵᱤᱫᱩ ᱪᱟᱸᱫᱟᱱ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱟᱵᱟ ᱛᱤᱞᱠᱟᱹ ᱢᱟᱹᱡᱷᱤ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱟᱵᱟ ᱛᱤᱞᱠᱟᱹ ᱢᱟᱹᱡᱷᱤ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱟᱵᱟ ᱛᱤᱞᱠᱟᱹ ᱢᱟᱹᱡᱷᱤ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱥᱤᱫᱩ ᱠᱟᱹᱱᱦᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱥᱤᱫᱩ ᱠᱟᱹᱱᱦᱩ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱯᱷᱩᱞᱳ ᱡᱷᱟᱱᱳ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱯᱷᱩᱞᱳ ᱡᱷᱟᱱᱳ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱯᱷᱩᱞᱳ ᱡᱷᱟᱱᱳ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱷᱚᱜᱚᱵᱟᱱ ᱵᱤᱨᱥᱟ ᱢᱩᱱᱰᱟ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱷᱚᱜᱚᱵᱟᱱ ᱵᱤᱨᱥᱟ ᱢᱩᱱᱰᱟ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱷᱚᱸᱡᱽ ᱵᱤᱨ ᱥᱩᱱᱟᱨᱟᱢ ᱥᱚᱨᱮᱱ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱷᱚᱸᱡᱽ ᱵᱤᱨ ᱥᱩᱱᱟᱨᱟᱢ ᱥᱚᱨᱮᱱ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱵᱷᱚᱸᱡᱽ ᱵᱤᱨ ᱥᱩᱱᱟᱨᱟᱢ ᱥᱚᱨᱮᱱ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱦᱟᱸᱥ ᱦᱟᱸᱥᱞᱤ ᱚᱞ ᱤᱛᱩᱱ ᱟᱥᱲᱟ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱦᱟᱸᱥ ᱦᱟᱸᱥᱞᱤ ᱚᱞ ᱤᱛᱩᱱ ᱟᱥᱲᱟ ᱡᱟᱭ ᱦᱤᱱᱫ᱾ ᱡᱟᱭ ᱦᱤᱱᱫ, ᱡᱟᱭ ᱦᱤᱱᱫ᱾ ᱥᱩᱥᱟᱹᱨᱤᱭᱟᱹ ᱚᱞ ᱤᱛᱩᱱ ᱟᱥᱲᱟ᱾ ᱡᱟᱭ ᱦᱤᱱᱫ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱛᱮᱦᱮᱧ ᱚᱞ ᱤᱛᱩᱱ ᱟᱥᱲᱟ ᱨᱤᱱᱤᱡ ᱢᱟᱪᱮᱛ ᱜᱚᱢᱠᱮ, ᱚᱱᱟ ᱥᱟᱶᱛᱮ ᱮᱠᱡᱤᱠᱤᱭᱩᱴᱤᱵᱷ ᱢᱮᱢᱵᱟᱨ ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸ ᱥᱮ ᱟᱥᱮᱠᱟ ᱦᱮᱰ ᱚᱯᱷᱤᱥ ᱨᱟᱭᱨᱚᱝᱯᱩᱨ ᱥᱮᱫ ᱠᱷᱚᱱ ᱡᱟᱦᱟᱸ ᱥᱮ ᱮᱯᱷᱤᱞᱤᱭᱮᱥᱚᱱ ᱥᱟᱨᱴᱤᱯᱷᱤᱠᱮᱴ ᱱᱤᱛᱚᱜ ᱱᱟᱦᱟᱜ ᱮᱢ ᱪᱟᱞᱮᱜᱼᱟ ᱠᱚ, ᱡᱟᱦᱟᱸ ᱥᱮ ᱱᱚᱣᱟ ᱜᱷᱚᱲᱟ ᱟᱹᱛᱩ ᱨᱤᱱᱤᱡ ᱢᱟᱹᱡᱷᱤ ᱵᱟᱵᱟ ᱥᱟᱶᱛᱮ ᱢᱟᱪᱮᱛ ᱠᱚᱴᱷᱮᱱ᱾ ᱡᱟᱦᱟᱸ ᱢᱟᱹᱱ ᱥᱟᱠᱟᱢ᱾ ᱟᱞᱮ ᱡᱟᱦᱟᱸ ᱞᱮ ᱠᱟᱹᱢᱤ ᱟᱠᱟᱫᱼᱟ, ᱱᱚᱣᱟ ᱠᱚ ᱚᱠᱚᱭ ᱠᱟᱱᱟ ᱠᱚ? ᱦᱚᱦᱚ ᱧᱚᱜ, ᱚᱠᱚᱭ ᱠᱟᱱᱟ? ᱠᱩᱞᱤ ᱵᱤᱱ ᱢᱟᱲᱟᱝ᱾ ᱚᱠᱚᱭ ᱠᱟᱱᱟ ᱵᱤᱱ ᱢᱟᱥᱮ? ᱚᱠᱚᱭ ᱠᱟᱱᱟ ᱪᱚ ᱵᱟᱝ ᱠᱟᱱᱟ? ᱚᱠᱚᱭ ᱠᱟᱱᱟ ᱵᱤᱱ? ᱢᱟᱥᱮ ᱟᱹᱵᱤᱱᱟᱜ ᱡᱟᱹᱛᱟᱜ ᱡᱟᱱᱟᱢᱟᱜ ᱞᱟᱹᱭ ᱧᱚᱜ ᱟᱹᱞᱤᱧ ᱵᱤᱱ, ᱚᱠᱚᱭ ᱠᱟᱱᱟ ᱵᱤᱱ? ᱚᱠᱚᱭ ᱠᱟᱱᱟ ᱵᱤᱱ? ᱡᱟᱹᱛᱟᱜ ᱡᱟᱱᱟᱢᱟᱜ ᱞᱟᱹᱭ ᱥᱟᱰᱮ ᱵᱤᱱ, ᱥᱚᱫᱚᱨ ᱥᱟᱰᱮ ᱵᱤᱱ᱾ ᱯᱩᱸᱜᱤ ᱢᱤᱫᱴᱮᱱ ᱞᱟᱜᱟᱣ ᱵᱤᱱ ᱥᱮ, ᱡᱚᱛᱚ ᱜᱮ ᱞᱟᱜᱟᱣ ᱠᱟᱱᱟ᱾ ᱯᱩᱸᱜᱤ ᱢᱤᱫᱴᱮᱱ ᱞᱟᱜᱟᱣ ᱠᱟᱛᱮ ᱤᱭᱟᱹ ᱢᱟᱭ ᱵᱤᱱ ᱥᱮ ᱢᱤᱫᱴᱮᱱ᱾ ᱯᱩᱸᱜᱤ ᱜᱮ ᱤᱭᱟᱹ ᱞᱟᱜᱟᱣ ᱵᱤᱱ ᱢᱟᱥᱮ᱾ ᱟᱹᱵᱤᱱ ᱯᱩᱸᱜᱤ ᱢᱤᱫᱴᱮᱱ ᱚᱰᱚᱠ ᱢᱟᱥᱮ, ᱡᱟᱦᱟᱸᱭ ᱜᱮ ᱞᱟᱜᱟᱣ᱾ ᱞᱟᱜᱟᱣ ᱫᱚ ᱞᱟᱜᱟᱣ ᱞᱮᱱᱟ, ᱟᱫᱚ ᱱᱤᱛᱚᱜ ᱫᱚ ᱚᱠᱚᱭ ᱟᱠᱮ ᱪᱚᱠᱚ ᱱᱚᱰᱮ ᱥᱟᱵ ᱠᱮᱫ ᱪᱚ ᱚᱠᱚᱭ ᱪᱚ᱾ ᱚᱠᱟ ᱥᱮ ᱪᱚᱠᱚ ᱚᱱᱟ᱾ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱦᱤᱡᱩᱜ ᱠᱟᱱᱟ ᱠᱚ᱾ ᱟᱨ ᱠᱚ ᱦᱤᱡᱩᱜ ᱠᱟᱱᱟ ᱥᱩᱨ ᱨᱮ᱾ ᱤᱧ ᱨᱮᱱ ᱜᱩᱨᱩ ᱠᱚ ᱦᱤᱡᱩᱜ ᱠᱟᱱᱟ᱾ ᱤᱧ ᱨᱮᱱ ᱜᱩᱨᱩ ᱠᱚ ᱦᱤᱡᱩᱜ ᱠᱟᱱᱟ᱾ ᱵᱚᱞᱮ ᱜᱟᱱ ᱪᱮ ᱵᱟᱝ ᱜᱚᱸᱥᱟᱭ? ᱡᱚᱛᱚ ᱟᱹᱰᱤ ᱞᱟᱥᱨᱮ᱾ ᱡᱟᱦᱟᱸ ᱦᱩᱭᱱᱟ, ᱦᱩᱭᱱᱟ᱾ ᱟᱨ ᱫᱚ ᱵᱟᱭ ᱦᱩᱭᱩᱜᱼᱟ᱾ ᱠᱷᱟᱴᱟᱣ ᱦᱩᱭᱩᱜᱼᱟ᱾ ᱠᱷᱟᱴᱟᱣ ᱦᱩᱭᱩᱜᱼᱟ᱾ ᱵᱤᱱ ᱠᱷᱟᱴᱟᱜ ᱛᱮᱫᱚ ᱠᱩᱲᱟᱹᱭ ᱵᱟᱭ ᱧᱟᱢᱚᱜᱼᱟ᱾ ᱟᱹᱵᱤᱱᱟᱜ ᱫᱤᱞ ᱫᱟᱲᱮ ᱛᱮᱜᱮ᱾ ᱟᱹᱵᱤᱱᱟᱜ ᱫᱤᱞ ᱫᱟᱲᱮ ᱛᱮᱜᱮ ᱟᱞᱮ ᱦᱚᱸ᱾ ᱤᱧᱟᱹᱜ ᱫᱚ ᱫᱤᱞ ᱫᱟᱲᱮ ᱜᱮ᱾ ᱟᱯᱮᱭᱟᱜ ᱫᱚ ᱠᱷᱟᱴᱟᱣ ᱫᱟᱲᱮ᱾ ᱤᱧ ᱫᱚ ᱟᱯᱮ ᱥᱟᱶ ᱨᱤᱧ ᱛᱟᱦᱮᱸ ᱠᱟᱱᱟ᱾ ᱟᱞᱮ ᱢᱮᱱᱟᱜ ᱞᱮ᱾ ᱟᱯᱮ ᱟᱞᱮ ᱢᱮᱱᱟᱜ᱾ ᱡᱟᱦᱟᱸ ᱛᱤᱱ ᱨᱮᱯᱮ ᱦᱚᱦᱚᱭᱤᱧᱟ, ᱩᱱ ᱨᱮᱜᱮ ᱜᱚᱲᱚ ᱨᱮᱜᱤᱧ ᱛᱟᱦᱮᱱᱟ᱾ ᱟᱥᱲᱟ ᱠᱚᱨᱮ ᱪᱮᱫ ᱚᱱᱠᱟ ᱡᱟᱦᱟᱱᱟᱜ ᱟᱞᱚ ᱦᱩᱭᱩᱜ ᱢᱟ᱾ ᱪᱮᱫ ᱦᱚᱸ ᱵᱟᱹᱱᱩᱜ᱾ ᱢᱮᱱᱮᱫ ᱫᱟᱹᱧ᱾ ᱪᱮᱫ ᱦᱚᱸ ᱵᱟᱹᱱᱩᱜᱼᱟ᱾ ᱪᱮᱫ ᱦᱚᱸ, ᱟᱹᱰᱤ ᱱᱤᱨᱟᱹᱭ ᱜᱮᱭᱟ᱾ ᱟᱹᱰᱤ ᱟᱞᱚᱢ ᱠᱷᱟᱴᱟᱜᱼᱟ, ᱟᱹᱰᱤ ᱟᱞᱚᱢ ᱠᱷᱟᱴᱟᱜᱼᱟ᱾ ᱜᱩᱨᱩ ᱵᱟᱵᱟ᱾ ᱟᱯᱮ ᱠᱚ ᱢᱮᱱᱟᱜ ᱯᱮᱭᱟ, ᱜᱩᱨᱩ ᱵᱟᱵᱟ ᱠᱚᱜᱮ ᱚᱱᱟ ᱫᱚ ᱥᱟᱦᱟ ᱟᱞᱮ ᱯᱮ᱾ ᱚᱱᱟ ᱠᱷᱟᱹᱛᱤᱨ ᱞᱮ ᱱᱮᱦᱚᱨᱚᱜ ᱯᱮᱭᱟ, ᱟᱫᱚ ᱫᱤᱥ ᱦᱩᱫᱤᱥ ᱠᱚ ᱟᱡ ᱟᱡ ᱛᱮᱜᱮ ᱦᱤᱡᱩᱜᱼᱟ, ᱦᱚᱨ ᱰᱟᱦᱟᱨ ᱠᱚ ᱟᱞᱟᱜᱽ᱾ ᱦᱳᱭ᱾ ᱜᱮᱭᱟᱱ ᱠᱚ ᱪᱟᱞ ᱟᱠᱚ ᱵᱤᱱ, ᱡᱟᱦᱟᱸ ᱛᱤᱱᱟᱹᱜ ᱜᱮ ᱟᱵᱚᱨᱮᱱ ᱥᱮᱪᱮᱫᱤᱡ ᱠᱚ ᱢᱮᱱᱟᱜ ᱠᱚᱣᱟ᱾ ᱟᱯᱮ ᱯᱮ ᱦᱚᱦᱚ ᱠᱮᱫ ᱠᱷᱟᱱ ᱜᱮ᱾ ᱴᱷᱤᱠ, ᱴᱷᱤᱠ, ᱴᱷᱤᱠ ᱜᱮᱭᱟ᱾ ᱠᱷᱟᱹᱞᱤ ᱮᱦᱚᱵ ᱢᱟᱲᱟᱝ ᱨᱮ ᱠᱟᱹᱴᱤᱡ ᱦᱚᱦᱚᱭ᱾ ᱮᱦᱚᱵ ᱢᱟᱲᱟᱝ ᱦᱚᱦᱚᱭ᱾ ᱦᱳᱭ᱾ ᱟᱥᱲᱟ ᱮᱛᱚᱦᱚᱵ ᱢᱟᱲᱟᱝ ᱨᱮ ᱠᱟᱹᱴᱤᱡ ᱦᱚᱦᱚᱭ᱾ ᱦᱳᱭ᱾ ᱦᱚᱦᱚ ᱯᱮᱭᱟᱞᱮ᱾ ᱡᱟᱦᱟᱸ ᱟᱥᱲᱟ ᱵᱚᱱ ᱮᱛᱚᱦᱚᱵᱟ, ᱮᱱ ᱦᱤᱞᱳᱜ ᱦᱚᱦᱚ ᱟᱵᱤᱱᱟᱞᱮ᱾ ᱦᱩᱰᱤᱧ ᱢᱟᱨᱟᱝ ᱜᱤᱫᱽᱨᱟᱹ ᱠᱚ ᱦᱤᱡᱩᱜᱼᱟ ᱛᱟᱵᱚᱱ, ᱡᱚᱛᱚ ᱦᱚᱲ ᱞᱟᱡ ᱦᱟᱹᱥᱩ ᱵᱚᱦᱚᱜ ᱦᱟᱹᱥᱩ᱾ ᱦᱳᱭ, ᱦᱚᱨ ᱵᱤᱨ ᱠᱚ ᱛᱟᱵᱚᱱ ᱱᱟᱯᱟᱭ ᱛᱮ ᱥᱩᱛᱩᱜ ᱟᱹᱭᱩᱨ ᱥᱩᱛᱩᱜ ᱦᱤᱡᱩᱜ ᱯᱮ᱾ ᱟᱞᱚ ᱦᱩᱭᱩᱜ᱾ ᱞᱟᱡ ᱦᱟᱹᱥᱩ, ᱵᱚᱦᱚᱜ ᱦᱟᱹᱥᱩ, ᱡᱚᱛᱚᱣᱟᱜ ᱮᱢᱟᱱ ᱛᱮᱢᱟᱱ ᱡᱟᱦᱟᱸ ᱜᱮ ᱢᱮᱱᱟᱜᱼᱟ, ᱢᱮᱲᱦᱮᱫ ᱛᱤ ᱢᱮᱲᱦᱮᱫ ᱡᱟᱸᱜᱟ ᱜᱤᱫᱽᱨᱟᱹ ᱠᱚ, ᱢᱟᱪᱮᱫ ᱠᱚ, ᱵᱷᱟᱹᱜᱤ ᱠᱚ, ᱢᱮᱲᱦᱮᱫ ᱠᱚ ᱥᱮᱫ ᱠᱚ ᱥᱮᱱᱚᱜᱼᱟ᱾ ᱚᱱᱟ ᱠᱷᱟᱹᱛᱤᱨ ᱟᱞᱮ ᱡᱟᱦᱟᱸ ᱴᱷᱮᱡ ᱞᱮ ᱨᱟᱜ ᱱᱮᱦᱚᱨᱚᱜ ᱠᱟᱱᱟ᱾ ᱮᱛᱚᱦᱚᱵ ᱨᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱸᱜᱟ ᱡᱟᱯᱟᱜ ᱨᱮ ᱡᱚᱦᱟᱨ ᱞᱤᱧ ᱪᱟᱞ ᱠᱮᱜᱼᱟ᱾ ᱚᱱᱟ ᱥᱟᱶᱛᱮ ᱛᱮᱦᱮᱧ ᱱᱚᱣᱟ ᱦᱟᱸᱥ ᱦᱟᱸᱥᱞᱤ ᱚᱞ ᱤᱛᱩᱱ ᱟᱥᱲᱟ ᱩᱰᱷᱟᱹᱣ ᱥᱟᱹᱜᱩᱱ ᱵᱮᱲᱟ ᱨᱮ ᱡᱟᱦᱟᱸ ᱛᱤᱱᱟᱹᱜ ᱜᱮ ᱯᱮᱲᱟ ᱡᱷᱟᱲᱠᱷᱚᱸᱰ ᱯᱚᱱᱚᱛ ᱠᱷᱚᱱ ᱠᱤᱱ ᱦᱮᱡ ᱟᱠᱟᱱ ᱥᱚᱧᱡᱚᱭ ᱜᱚᱢᱠᱮ ᱛᱟᱹᱠᱤᱱ ᱟᱨ ᱯᱤᱲ ᱯᱟᱨᱜᱟᱱᱟ ᱢᱟᱹᱜᱷᱩᱣᱟᱹ ᱠᱟᱹᱢᱤᱭᱟᱹ ᱠᱩᱢᱩᱴ ᱥᱟᱶᱛᱮ ᱟᱵᱚ ᱟᱥᱲᱟ ᱪᱟᱪᱞᱟᱣ ᱠᱟᱹᱢᱤᱭᱟᱹ ᱠᱩᱢᱩᱴ, ᱚᱱᱟ ᱥᱟᱶᱛᱮ ᱢᱟᱹᱡᱷᱤ ᱟᱨ ᱱᱟᱭᱠᱮ, ᱫᱷᱩᱲᱟᱹ ᱨᱤᱱ ᱯᱚᱨᱡᱟ ᱠᱚ, ᱠᱩᱲᱤ ᱜᱤᱫᱽᱨᱟᱹ, ᱠᱚᱲᱟ ᱜᱤᱫᱽᱨᱟᱹ, ᱟᱭᱳ ᱠᱚ, ᱵᱟᱵᱟ ᱠᱚ, ᱡᱚᱛᱚ ᱦᱚᱲ ᱴᱷᱮᱱ ᱟᱹᱞᱤᱧᱟᱜ ᱞᱟᱥᱟᱲᱦᱮᱫ ᱡᱚᱦᱟᱨ ᱞᱤᱧ ᱪᱟᱞ ᱠᱮᱫᱟ᱾ ᱢᱮᱱᱠᱷᱟᱱ ᱫᱚ ᱱᱚᱣᱟ ᱮᱛᱚᱦᱚᱵ ᱨᱮᱜᱮᱧ ᱥᱟᱨᱦᱟᱣ ᱯᱮᱭᱟ᱾ ᱜᱩᱨᱩ ᱢᱮᱱᱟ, ᱤᱛᱟᱹ ᱮᱨ 1925 ᱨᱮᱠᱤᱱ ᱮᱨ ᱞᱮᱫᱼᱟ᱾ ᱱᱤᱛᱚᱜ 100 ᱥᱮᱨᱢᱟ ᱥᱮᱴᱮᱨ ᱟᱠᱟᱱᱟ᱾ ᱟᱯᱮ ᱡᱟᱦᱟᱱᱟᱜ 1999 ᱨᱮ ᱦᱟᱸᱥ ᱦᱟᱸᱥᱟᱹᱞᱤᱭᱟᱹ ᱥᱚᱵᱷᱟ ᱯᱮ ᱵᱮᱨᱮᱫ ᱞᱮᱫ ᱛᱟᱦᱮᱸ ᱠᱟᱱᱟ, ᱛᱟᱞᱟᱨᱮ ᱰᱩᱵᱩᱡ ᱦᱚᱪᱚ ᱞᱮᱫ ᱛᱟᱦᱮᱸ ᱠᱟᱱᱟ᱾ ᱟᱫᱚ ᱚᱱᱟ ᱱᱚᱣᱟ ᱜᱮᱞᱤᱧ ᱢᱮᱱᱟ, ᱟᱞᱚ ᱰᱩᱵᱩᱡ ᱦᱚᱪᱚᱭ ᱢᱟ᱾ ᱢᱮᱱᱠᱷᱟᱱ ᱫᱚ ᱜᱩᱨᱩ ᱜᱚᱢᱠᱮ ᱛᱟᱹᱠᱤᱱ ᱡᱟᱦᱟᱸ ᱵᱟᱹᱭᱦᱟᱹᱲ ᱠᱤᱱ ᱵᱮᱱᱟᱣ ᱟᱠᱟᱫ ᱛᱟᱦᱮᱸᱫ, ᱡᱚᱛᱚ ᱦᱚᱲ ᱜᱮ ᱩᱭᱦᱟᱹᱨ ᱢᱟ, 100 ᱥᱮᱨᱢᱟ ᱥᱮᱴᱮᱨ ᱟᱠᱟᱱᱟ, ᱚᱱᱟ ᱵᱟᱹᱭᱦᱟᱹᱲ ᱵᱮᱱᱟᱣᱟᱜ ᱜᱮᱞᱮ ᱵᱤᱞᱤ ᱟᱠᱟᱱᱟ, ᱡᱚ ᱵᱤᱞᱤ ᱟᱠᱟᱱᱟ᱾ ᱱᱤᱛᱚᱜ ᱡᱚᱡᱚᱢ ᱞᱟᱹᱜᱤᱫ ᱟᱵᱚᱱ ᱯᱟᱹᱪᱷᱞᱟᱹᱜ ᱠᱟᱱᱟ, ᱛᱟᱭᱚᱢᱚᱜ ᱠᱟᱱᱟ ᱵᱚᱱ᱾ ᱚᱱᱟ ᱤᱨᱟᱹᱞ ᱫᱷᱟᱯ ᱨᱮ ᱥᱚᱨᱠᱟᱨ ᱦᱟᱨᱟ ᱢᱟᱱᱟᱣ ᱵᱟᱛᱟᱣ ᱟᱠᱟᱫ ᱟᱨ ᱥᱟᱶ ᱥᱟᱶᱛᱮ ᱟᱵᱚ ᱡᱩᱫᱤ ᱦᱚᱲ ᱦᱚᱯᱚᱱ ᱠᱟᱱᱟ ᱵᱚᱱ, ᱟᱵᱚᱣᱟᱜ ᱨᱚᱲ ᱢᱮᱱᱟᱜ ᱛᱟᱵᱚᱱᱟ, ᱟᱵᱚᱣᱟᱜ ᱚᱞ ᱢᱮᱱᱟᱜ ᱛᱟᱵᱚᱱᱟ᱾ ᱰᱟᱹᱝᱨᱤ ᱠᱟᱰᱟ ᱠᱚ ᱡᱟᱦᱟᱸ ᱢᱮᱱᱟᱜ ᱠᱚᱣᱟ, ᱡᱤᱛᱤ ᱯᱤᱯᱤᱲᱤ ᱠᱚ, ᱡᱮ ᱡᱟᱦᱟᱨᱟᱜ ᱨᱚᱲ ᱛᱟᱠᱚ ᱢᱮᱱᱟᱜᱼᱟ, ᱢᱮᱱᱠᱷᱟᱱ ᱩᱱᱠᱩᱣᱟᱜ ᱫᱚ ᱪᱤᱠᱤ ᱛᱮ ᱚᱞ ᱩᱱᱠᱩᱣᱟᱜ ᱫᱚ ᱵᱟᱹᱪᱩᱜ ᱟᱱ ᱛᱟᱠᱚᱣᱟ᱾ ᱟᱵᱚᱣᱟᱜ ᱚᱞ ᱢᱮᱱᱟᱜ ᱛᱟᱵᱚᱱᱟ, ᱨᱚᱲ ᱢᱮᱱᱟᱜ ᱛᱟᱵᱚᱱᱟ, ᱫᱷᱚᱨᱚᱢ ᱢᱮᱱᱟᱜ ᱛᱟᱵᱚᱱᱟ, ᱟᱵᱚ ᱦᱚᱸ ᱢᱮᱱᱟᱜ ᱟᱠᱟᱫ ᱵᱚᱱᱟ᱾ ᱚᱞ ᱵᱚ ᱟᱫ ᱞᱮᱨᱮ, ᱨᱚᱲ ᱵᱚᱱ ᱟᱫ ᱞᱮᱨᱮ, ᱫᱷᱚᱨᱚᱢ ᱵᱚ ᱟᱫ ᱞᱮᱨᱮ, ᱟᱵᱚ ᱡᱚᱛᱚ ᱵᱚᱱ ᱟᱫᱚᱜᱼᱟ᱾ ᱚᱱᱠᱟᱱ ᱚᱵᱚᱥᱛᱷᱟ ᱨᱮᱵᱚᱱ ᱥᱮᱴᱮᱨ ᱟᱠᱟᱱᱟ᱾ ᱢᱮᱱᱠᱷᱟᱱ ᱜᱩᱨᱩ ᱜᱚᱢᱠᱮ ᱛᱟᱹᱠᱤᱱ ᱡᱟᱦᱟᱸ 100 ᱥᱮᱨᱢᱟ ᱛᱟᱹᱠᱤᱱ ᱮᱨ ᱠᱟᱛᱮ ᱛᱟᱦᱮᱸ ᱟᱠᱟᱱᱟ, ᱦᱩᱭ ᱟᱠᱟᱱᱟ, ᱚᱱᱟ ᱜᱮᱞᱮ ᱵᱤᱞᱤ ᱟᱠᱟᱱᱟ᱾ ᱱᱤᱛᱚᱜ ᱥᱚᱨᱠᱟᱨ ᱢᱟᱱᱟᱣ ᱵᱟᱛᱟᱣ ᱟᱠᱟᱫ, ᱤᱨᱟᱹᱞ ᱫᱷᱟᱯ ᱨᱮ ᱢᱮᱥᱟ ᱟᱠᱟᱫ᱾ ᱢᱮᱱᱠᱷᱟᱱ ᱟᱵᱚ ᱴᱷᱮᱱ ᱱᱚᱣᱟ ᱡᱮ ᱠᱩᱠᱢᱩ ᱠᱟᱛᱷᱟ ᱵᱚᱱ ᱟᱹᱜᱩᱭᱮᱫᱼᱟ, ᱚᱞ ᱪᱤᱠᱤ ᱛᱮ ᱚᱞ ᱞᱮᱠᱷᱟᱱ ᱪᱤᱠᱤᱭᱟ, ᱪᱮᱫ ᱦᱚᱸ ᱵᱟᱭ ᱧᱟᱢᱚᱜᱼᱟ᱾ ᱟᱹᱞᱤᱧ ᱱᱚᱣᱟ ᱞᱤᱧ ᱠᱩᱠᱞᱤ ᱞᱤᱧ ᱟᱹᱜᱩᱭᱟ, ᱟᱵᱚ ᱡᱮ ᱩᱲᱤᱭᱟ ᱛᱮᱵᱚᱱ ᱚᱞᱚᱜ ᱠᱟᱱᱟ, ᱦᱤᱱᱫᱤ ᱤᱝᱞᱤᱥ ᱛᱮᱵᱚᱱ ᱚᱞᱚᱜ ᱠᱟᱱᱟ, ᱚᱱᱟ ᱨᱮ ᱥᱚᱛᱚᱨᱮ ᱡᱚᱛᱚ ᱦᱚᱲ ᱵᱚᱱ ᱧᱟᱢ ᱛᱮ ᱪᱟᱹᱠᱨᱤ, ᱱᱟᱞᱦᱟ ᱛᱩᱢᱟᱹᱞ ᱵᱚᱱ ᱧᱟᱢ ᱛᱮ? ᱵᱟᱝ ᱜᱮ, ᱚᱱᱟ ᱫᱚ ᱢᱤᱫᱴᱤᱡ ᱜᱮᱭᱟᱱ ᱠᱟᱱᱟ᱾ ᱜᱮᱭᱟᱱ ᱫᱚ ᱟᱹᱰᱤ ᱞᱟᱹᱠᱛᱤ ᱠᱟᱱ ᱜᱮᱭᱟ᱾ ᱟᱨ ᱟᱵᱚᱣᱟᱜ ᱱᱤᱡᱮᱨ ᱟᱲᱟᱝ ᱛᱮ ᱚᱞ ᱨᱚᱲ, ᱱᱤᱡᱮᱨᱟᱜ ᱡᱟᱹᱛᱤ ᱥᱟᱶᱛᱟ, ᱱᱤᱡᱮᱨᱟᱜ ᱚᱞ ᱨᱚᱲ ᱨᱮᱜᱮ ᱢᱮᱱᱟᱜᱼᱟ᱾ ᱟᱵᱚᱣᱟᱜ ᱚᱞ ᱨᱚᱲ ᱵᱚᱱ ᱟᱫ ᱞᱮᱠᱷᱟᱱ ᱟᱵᱚᱣᱟᱜ ᱪᱤᱠᱤ ᱵᱚᱱ ᱟᱫ ᱞᱮᱠᱷᱟᱱ, ᱟᱵᱚᱣᱟᱜ ᱥᱤᱠᱷᱱᱟᱹᱛ ᱵᱚᱱ ᱟᱫ ᱞᱮᱠᱷᱟᱱ, ᱢᱟ ᱩᱭᱦᱟᱹᱨ ᱢᱟ, ᱱᱚᱰᱮ ᱢᱤᱫᱴᱤᱡ ᱱᱚᱣᱟ ᱠᱟᱛᱷᱟ ᱞᱤᱧ ᱞᱟᱹᱭᱟ, ᱟᱵᱚᱣᱟᱜ ᱛᱮ ᱵᱟᱝ ᱥᱤᱠᱷᱱᱟᱹᱛ ᱞᱮᱠᱷᱟᱱ, ᱟᱵᱚᱣᱟᱜ ᱛᱮ ᱵᱟᱝ ᱵᱚᱱ ᱥᱮᱪᱮᱫ ᱞᱮᱱᱠᱷᱟᱱ, ᱟᱵᱚᱣᱟᱜ ᱡᱟᱦᱟᱸ ᱛᱤᱱᱟᱹᱜ ᱜᱮ ᱨᱟᱭᱨᱤᱛ, ᱟᱹᱨᱤᱪᱟᱹᱞᱤ, ᱵᱚᱸᱜᱟ ᱵᱩᱨᱩ ᱡᱚᱛᱚ ᱵᱚᱱ ᱟᱫᱟ᱾ ᱱᱚᱰᱮ ᱱᱚᱣᱟ ᱞᱤᱧ ᱢᱮᱱᱟ, ᱛᱮᱦᱮᱧ ᱟᱥᱲᱟ ᱵᱚᱱ ᱵᱮᱨᱮᱫ, ᱩᱰᱷᱟᱹᱣ ᱥᱟᱹᱜᱩᱱ ᱠᱮᱫ ᱫᱚ, ᱩᱰᱷᱟᱹᱣ ᱥᱟᱹᱜᱩᱱ ᱨᱮ ᱡᱟᱦᱟᱱᱟᱜ ᱵᱚᱸᱜᱟ ᱵᱩᱨᱩ ᱵᱚᱱ ᱥᱮᱵᱟ ᱫᱮᱵᱟ ᱠᱮᱜᱼᱟ᱾ ᱟᱫᱚ ᱟᱯᱮ ᱠᱚ ᱱᱚᱣᱟ ᱞᱤᱧ ᱢᱮᱛᱟ ᱯᱮᱭᱟ, ᱡᱟᱦᱟᱱᱟᱜ ᱥᱤᱸᱫᱩᱨ ᱯᱷᱩᱲᱩᱜ ᱵᱚᱱ ᱵᱮᱱᱟᱣ ᱟᱠᱟᱜᱼᱟ, ᱱᱚᱣᱟ ᱫᱚ ᱚᱡᱷᱟ ᱠᱚᱣᱟᱜ ᱥᱤᱸᱫᱩᱨ ᱯᱷᱩᱲᱩᱜ ᱠᱟᱱᱟ, ᱵᱟᱢᱵᱽᱲᱮ ᱵᱩᱥᱱᱩ ᱠᱚᱣᱟᱜ ᱥᱤᱸᱫᱩᱨ ᱯᱷᱩᱲᱩᱜ ᱠᱟᱱᱟ᱾ ᱱᱚᱣᱟ ᱟᱵᱚᱣᱟᱜ ᱵᱚᱸᱜᱟ ᱵᱩᱨᱩ ᱥᱤᱸᱫᱩᱨ ᱯᱷᱩᱲᱩᱜ ᱫᱚ ᱵᱟᱝ ᱠᱟᱱᱟ᱾ ᱮᱱᱠᱷᱟᱱ ᱢᱟ ᱩᱭᱦᱟᱹᱨ ᱢᱟ, ᱟᱵᱚᱣᱟᱜ ᱛᱮ ᱵᱟᱝ ᱥᱮᱪᱮᱫ ᱞᱮᱱᱠᱷᱟᱱ ᱟᱵᱚᱣᱟᱜ ᱡᱟᱹᱛᱤ ᱫᱷᱚᱨᱚᱢ ᱞᱟᱭ ᱞᱟᱠᱪᱟᱨ ᱵᱚᱱ ᱟᱫᱮᱜᱼᱟ ᱥᱮ ᱵᱟᱝ? ᱚᱱᱟ ᱛᱮᱞᱤᱧ ᱢᱮᱱᱟ, ᱚᱱᱟᱛᱮ ᱱᱚᱣᱟ ᱜᱮᱞᱤᱧ ᱢᱮᱱᱟ, ᱜᱩᱨᱩ ᱜᱚᱢᱠᱮ ᱛᱤᱠᱤᱱ ᱟᱵᱚ ᱱᱚᱰᱮ ᱡᱚᱠᱷᱚᱱ ᱵᱚᱱ ᱱᱚᱣᱟ ᱞᱮᱠᱟᱱᱟᱜ ᱟᱠᱷᱲᱟ ᱵᱚᱱ ᱟᱹᱜᱩ ᱠᱮᱭᱟ, ᱱᱚᱣᱟ ᱞᱮᱠᱟᱱᱟᱜ ᱩᱰᱷᱟᱹᱣ ᱥᱟᱹᱜᱩᱱ ᱵᱚᱱ ᱟᱹᱜᱩ ᱠᱮᱭᱟ, ᱜᱩᱨᱩ ᱜᱚᱢᱠᱮ ᱛᱤᱠᱤᱱ ᱥᱚᱨᱚᱜᱽ ᱯᱩᱨᱤ ᱠᱷᱚᱱ ᱟᱵᱚ ᱥᱟᱢᱟᱝ ᱛᱮᱠᱤᱱ ᱛᱚᱲᱮ ᱥᱩᱛᱟᱹᱢ ᱛᱮᱠᱤᱱ ᱟᱬᱜᱚ ᱦᱮᱡ ᱮᱱᱟ᱾ ᱢᱮᱱᱠᱷᱟᱱ ᱟᱵᱚᱣᱟᱜ ᱱᱩᱱᱟᱹᱜ ᱥᱚᱨᱮᱥ ᱛᱟᱵᱚᱱᱟ, ᱱᱩᱱᱟᱹᱜ ᱵᱚᱸᱜᱟ ᱵᱩᱨᱩᱣᱟᱜ ᱜᱚᱲᱚ ᱫᱟᱲᱮ ᱢᱮᱱᱟᱜᱼᱟ, ᱮᱱᱛᱮ ᱨᱮᱦᱚᱸ ᱱᱤᱡᱮᱨᱟᱜ ᱟᱲᱟᱝ, ᱱᱤᱡᱮᱨᱟᱜ ᱦᱚᱨᱚᱜ ᱵᱟᱸᱫᱮ, ᱱᱤᱡᱮᱨᱟᱜ ᱩᱯᱨᱩᱢ, ᱱᱤᱡᱮᱨᱟᱜ ᱨᱩ ᱚᱨᱚᱝ, ᱱᱤᱡᱮᱨᱟᱜ ᱮᱱᱮᱡ ᱥᱮᱨᱮᱧ ᱡᱚᱛᱚ ᱵᱚᱱ ᱦᱤᱲᱤᱧᱟ, ᱵᱟᱹᱜᱤᱭᱟ ᱵᱚᱱ᱾ ᱪᱮᱫᱟᱜ ᱵᱚᱱ ᱵᱟᱹᱜᱤᱭᱟ? ᱢᱮᱱᱠᱷᱟᱱ ᱵᱚᱸᱜᱟ ᱵᱩᱨᱩ ᱠᱚ ᱡᱚᱛᱚ ᱠᱚ ᱵᱟᱹᱜᱤ ᱪᱟᱵᱟ ᱟᱵᱚᱱᱟ ᱱᱚᱝᱠᱟ ᱛᱮᱫᱚ᱾ ᱟᱫᱚ ᱚᱱᱟᱛᱮ ᱟᱹᱰᱤ ᱥᱟᱨᱦᱟᱣ ᱨᱮᱱᱟᱜ ᱠᱟᱛᱷᱟ, ᱡᱟᱵᱤ ᱦᱳᱠ ᱵᱟᱹᱜᱤ ᱞᱮᱭᱟ ᱯᱮ, ᱱᱤᱛᱚᱜ ᱚᱱᱟ ᱰᱩᱵᱩᱡᱟᱜ ᱵᱚᱱ ᱚᱨ ᱵᱮᱨᱮᱫ ᱠᱮᱜᱼᱟ, ᱩᱰᱷᱟᱹᱣ ᱥᱟᱹᱜᱩᱱ ᱠᱮᱜᱼᱟ ᱵᱚᱱ᱾ ᱱᱚᱣᱟ ᱡᱮᱢᱚᱱ ᱟᱨ ᱛᱤᱥ ᱦᱚᱸ ᱟᱞᱚ ᱵᱟᱹᱜᱤ ᱢᱟ, ᱡᱮᱢᱚᱱ ᱡᱩᱜᱽ ᱠᱮ ᱡᱩᱜᱽ ᱱᱚᱣᱟ ᱪᱟᱹᱞᱩ ᱨᱮᱜᱮ ᱛᱟᱦᱮᱱ ᱢᱟ, ᱪᱟᱞᱟᱣ ᱨᱮᱜᱮ ᱛᱟᱦᱮᱱ ᱢᱟ᱾ ᱚᱱᱟ ᱞᱮᱠᱟᱱ ᱡᱚᱛᱚ ᱦᱚᱲ ᱴᱷᱮᱱ ᱜᱚᱲᱚ ᱜᱚᱯᱚᱲᱚ ᱦᱩᱭᱩᱜ ᱫᱚᱨᱠᱟᱨ ᱠᱟᱱᱟ᱾ ᱟᱹᱞᱤᱧ ᱱᱚᱣᱟ ᱠᱟᱛᱷᱟ ᱜᱮᱞᱤᱧ ᱢᱮᱱᱟ, ᱟᱵᱚ ᱪᱷᱚᱴᱨᱟᱭ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱡᱩᱫᱤ ᱟᱥᱲᱟ ᱵᱚᱱ ᱵᱮᱨᱮᱫ ᱟᱠᱟᱫᱼᱟ, ᱱᱚᱰᱮ ᱪᱮᱛᱮᱫᱤᱭᱟᱹ ᱠᱚ ᱡᱩᱫᱤ ᱠᱚ ᱠᱚᱢ ᱮᱱᱟ, ᱥᱮᱱᱴᱟᱨ ᱦᱩᱭᱩᱜᱼᱟ ᱥᱮ ᱵᱟᱭ ᱦᱩᱭᱩᱜᱼᱟ, ᱚᱱᱟ ᱞᱮᱠᱟᱱ ᱠᱩᱠᱞᱤ᱾ ᱟᱫᱚ ᱱᱚᱣᱟ ᱜᱮᱞᱤᱧ ᱞᱟᱹᱭᱟ, ᱱᱚᱣᱟ ᱡᱚᱯᱲᱟᱣ ᱨᱮ, ᱢᱟᱪᱮᱫ ᱠᱚ ᱟᱨ ᱱᱚᱰᱮᱱᱟᱜ ᱟᱥᱲᱟ ᱪᱟᱪᱞᱟᱣ ᱠᱩᱢᱩᱴ ᱡᱟᱦᱟᱸ ᱛᱟᱦᱮᱱ ᱠᱟᱱᱟ, ᱟᱥᱮᱠᱟ ᱥᱟᱞᱟᱜ ᱡᱚᱯᱲᱟᱣ ᱛᱟᱦᱮᱱ ᱢᱟ, ᱚᱱᱟ ᱨᱮᱱᱟᱜ ᱥᱚᱞᱦᱮ ᱟᱡ ᱟᱡ ᱛᱮᱜᱮ ᱧᱟᱢᱚᱜᱚᱜᱼᱟ᱾ ᱱᱚᱣᱟ ᱟᱞᱚ ᱵᱷᱟᱹᱵᱤ ᱢᱟ ᱵᱟᱭ ᱧᱟᱢᱚᱜᱼᱟ, ᱚᱱᱠᱟ ᱞᱮᱠᱟᱱᱟᱜ ᱠᱟᱛᱷᱟ ᱠᱚᱫᱚ ᱵᱟᱝ ᱠᱟᱱᱟ᱾ ᱱᱚᱣᱟ ᱞᱤᱧ ᱢᱮᱱᱟ, ᱟᱵᱚ ᱟᱵᱚᱣᱟᱜ ᱚᱞᱪᱤᱠᱤ, ᱟᱵᱚᱣᱟᱜ ᱨᱚᱲ ᱚᱞ, ᱟᱵᱚ ᱟᱵᱚ ᱛᱮᱜᱮ ᱵᱚᱱ ᱫᱩᱥᱟᱹᱣᱮᱫ ᱛᱟᱦᱮᱸ ᱫᱚ᱾ ᱱᱚᱣᱟ ᱞᱤᱧ ᱢᱮᱱᱟ, ᱟᱵᱚ ᱟᱹᱛᱩ ᱫᱤᱥᱚᱢ ᱨᱮ ᱡᱮ ᱡᱟᱦᱟᱸ ᱚᱲᱟᱜ ᱨᱮᱱ ᱜᱤᱫᱟᱹᱨ ᱯᱤᱫᱟᱹᱨ ᱩᱲᱤᱭᱟ ᱥᱠᱩᱞ ᱛᱮᱵᱚᱱ ᱵᱷᱮᱡᱟᱭᱮᱫ ᱠᱚᱣᱟ, ᱵᱟᱠᱷᱟᱱ ᱦᱤᱱᱫᱤ ᱥᱠᱩᱞ ᱛᱮᱵᱚᱱ ᱵᱷᱮᱡᱟᱭᱮᱫ ᱠᱚᱣᱟ, ᱵᱟᱠᱷᱟᱱ ᱵᱟᱝᱜᱟᱞᱤ ᱥᱠᱩᱞ ᱛᱮᱵᱚᱱ ᱵᱷᱮᱡᱟᱭᱮᱫ ᱠᱚᱣᱟ ᱱᱟᱜ᱾ ᱱᱚᱣᱟ ᱜᱮᱞᱤᱧ ᱞᱟᱹᱭᱟ, ᱩᱲᱤᱭᱟ ᱥᱠᱩᱞ ᱵᱚᱱ ᱵᱷᱮᱡᱟᱭᱮᱫ ᱠᱚᱣᱟ ᱟᱵᱚ ᱩᱲᱤᱭᱟ ᱨᱮ, ᱩᱲᱤᱥᱥᱟ ᱥᱠᱩᱞ ᱨᱮ ᱟᱵᱚ ᱢᱟᱪᱮᱫ ᱠᱚ ᱡᱟᱦᱟᱱᱟᱜ ᱥᱚᱨᱠᱟᱨᱤ ᱢᱟᱪᱮᱫ ᱠᱚ ᱡᱟᱦᱟᱸ ᱢᱮᱱᱟᱜ ᱟᱠᱟᱫ ᱠᱚᱣᱟ, ᱱᱚᱣᱟ ᱞᱮᱠᱟᱱ ᱠᱟᱛᱷᱟ ᱥᱠᱩᱞ ᱨᱮ ᱩᱲᱤᱭᱟᱹ ᱛᱮ ᱥᱠᱩᱞ ᱨᱮᱠᱚ ᱦᱤᱡᱩᱜ ᱠᱟᱱᱟ, ᱦᱟᱹᱡᱨᱟᱹᱭᱮᱫ ᱠᱟᱱᱟ ᱠᱚ, ᱜᱤᱫᱽᱨᱟᱹ ᱦᱟᱹᱡᱨᱟᱹᱭᱮᱫ ᱠᱚᱣᱟ ᱠᱚ, ᱥᱟᱶᱛᱮ ᱡᱚᱢ ᱦᱚᱪᱚᱭᱮᱫ ᱠᱚᱣᱟ ᱠᱚ ᱥᱤᱢ ᱵᱤᱞᱤ ᱟᱨ ᱫᱟᱠᱟ ᱠᱚ ᱡᱚᱢ ᱦᱚᱪᱚᱭᱮᱫ ᱠᱚᱣᱟ᱾ ᱢᱮᱱᱠᱷᱟᱱ ᱱᱚᱣᱟ ᱞᱮᱠᱟᱱ ᱩᱭᱦᱟᱹᱨ ᱟᱹᱜᱩᱭ ᱯᱮ ᱛᱟᱵᱚᱱ, ᱩᱱᱠᱩ ᱜᱤᱫᱽᱨᱟᱹ ᱡᱟᱦᱟᱸ ᱞᱮᱠᱟ ᱯᱟᱞᱚᱠᱚᱜ ᱠᱟᱛᱷᱟ, ᱚᱱᱠᱟ ᱵᱟᱝ ᱠᱚ ᱯᱟᱞᱚᱠᱚᱜ ᱠᱟᱱᱟ᱾ ᱚᱱᱟ ᱨᱮᱱᱟᱜ ᱫᱟᱭ ᱫᱚ ᱚᱠᱚᱭ ᱠᱟᱱᱟᱭ? ᱟᱭᱳ ᱵᱟᱵᱟ᱾ ᱟᱭᱳ ᱵᱟᱵᱟ ᱟᱵᱚ ᱚᱱᱟ ᱨᱮᱱᱟᱜ ᱪᱮᱫ ᱦᱚᱸ ᱫᱟᱭ ᱵᱟᱵᱚᱱ ᱤᱫᱤᱭᱮᱫ ᱠᱷᱟᱹᱛᱤᱨ ᱟᱵᱚᱨᱮᱱ ᱜᱤᱫᱽᱨᱟᱹ ᱠᱚ ᱱᱚᱝᱠᱟᱱ ᱵᱟᱹᱲᱤᱡ ᱵᱟᱲᱜᱟ ᱜᱤᱫᱽᱨᱟᱹ ᱵᱚᱱ ᱵᱮᱱᱟᱣ ᱦᱚᱪᱚᱭᱮᱫ ᱠᱚ ᱛᱟᱵᱚᱱᱟ᱾ ᱟᱵᱚ ᱚᱱᱟᱛᱮ ᱟᱵᱚᱣᱟᱜ ᱠᱩᱨᱩᱢᱩᱴᱩ ᱛᱟᱦᱮᱸ ᱫᱚᱨᱠᱟᱨ ᱠᱟᱱᱟ᱾ ᱚᱱᱮ ᱞᱤᱧ ᱞᱟᱹᱭ ᱠᱮᱫ ᱫᱚ, ᱥᱚᱨᱠᱟᱨ ᱡᱚᱠᱷᱚᱱ ᱟᱵᱚᱣᱟᱜ ᱪᱤᱠᱤ ᱛᱮ ᱤᱨᱟᱹᱞ ᱫᱷᱟᱯ ᱨᱮ ᱢᱮᱥᱟ ᱟᱠᱟᱫ ᱛᱟᱵᱚᱱᱟ, ᱢᱟᱱᱟᱣ ᱵᱟᱛᱟᱣ ᱟᱠᱟᱫ ᱛᱟᱵᱚᱱᱟᱭ, ᱮᱱᱠᱷᱟᱱ ᱪᱮᱫ ᱟᱨ ᱚᱵᱷᱟᱵᱚᱜ ᱠᱟᱱ ᱛᱟᱭ ᱛᱮ? IAS, IPS, OPS ᱡᱚᱛᱚᱣᱟᱜ ᱨᱮ ᱟᱵᱚᱣᱟᱜ ᱪᱤᱠᱤ ᱛᱮᱵᱚᱱ ᱢᱟᱲᱟᱝ ᱫᱟᱲᱮᱭᱟᱜ ᱠᱟᱱᱟ, ᱦᱩᱭ ᱫᱟᱲᱮᱭᱟᱜ ᱠᱟᱱᱟ᱾ ᱮᱱᱠᱷᱟᱱ ᱦᱟᱨᱠᱮᱛᱚᱜ ᱠᱟᱱᱟ ᱚᱠᱟᱨᱮ? ᱟᱵᱚᱣᱟᱜ ᱛᱮ ᱡᱩᱫᱤ IAS, IPS, OPS ᱨᱮ ᱡᱟᱦᱟᱱᱟᱜ ᱠᱩᱠᱞᱤ ᱦᱤᱡᱩᱜ ᱠᱟᱱᱟ, ᱥᱟᱛᱟᱢ ᱦᱤᱡᱩᱜ ᱠᱟᱱᱟ, ᱟᱵᱚᱨᱮᱱ ᱦᱚᱲ, ᱟᱵᱚ ᱠᱷᱮᱨᱣᱟᱲ ᱦᱚᱲ ᱠᱚ ᱡᱩᱫᱤ ᱚᱱᱠᱟ ᱞᱮᱠᱟ ᱠᱩᱠᱞᱤ ᱦᱮᱡ ᱮᱱᱟ, ᱵᱟᱦᱟ ᱥᱮᱨᱮᱧ, ᱵᱟᱦᱟ ᱥᱮᱨᱮᱧ ᱪᱮᱫ ᱢᱮᱱᱟᱜᱼᱟ, ᱪᱮᱫ ᱵᱟᱹᱪᱩᱜ ᱟᱹᱱᱤᱡ, ᱡᱚᱛᱚ ᱦᱚᱲ ᱱᱚᱰᱮ ᱵᱟᱝ ᱟᱡ ᱟᱡᱟᱜ ᱟᱲᱟᱝ ᱛᱮᱜᱮ ᱪᱮᱫ ᱠᱟᱜᱼᱟᱭ, ᱮᱱᱠᱷᱟᱱ ᱪᱮᱫ ᱵᱟᱭ ᱚᱞ ᱫᱟᱲᱮᱭᱟᱜᱼᱟ, ᱪᱮᱫ ᱵᱟᱭ ᱞᱟᱹᱭ ᱫᱟᱲᱮᱭᱟᱜᱼᱟ? ᱟᱫᱚ ᱮᱴᱟᱜᱟᱜ ᱛᱮ ᱡᱩᱫᱤ ᱩᱲᱤᱭᱟ ᱛᱮᱜᱮᱢ ᱪᱮᱫ ᱟᱠᱟᱱᱟ, ᱤᱝᱞᱤᱥ ᱛᱮᱜᱮᱢ ᱪᱮᱫ ᱟᱠᱟᱱᱟ, ᱦᱤᱱᱫᱤ ᱛᱮᱜᱮᱢ ᱪᱮᱫ ᱟᱠᱟᱱᱟ, ᱡᱩᱫᱤ ᱵᱟᱯᱞᱟ ᱧᱩᱛᱩᱢ ᱛᱮ ᱢᱤᱫᱴᱤᱡ ᱠᱚᱥᱪᱮᱱ ᱦᱮᱡ ᱮᱱᱟ, ᱟᱠᱚ ᱞᱮᱠᱟᱛᱮ ᱟᱠᱚ ᱠᱚ ᱵᱟᱯᱞᱟᱜ ᱠᱟᱱᱟ, ᱟᱠᱚ ᱞᱮᱠᱟᱛᱮ ᱟᱠᱚᱣᱟᱜ ᱥᱚᱢᱟᱡᱽ ᱠᱚ ᱪᱟᱞᱟᱣᱮᱫ ᱛᱟᱠᱚᱣᱟ, ᱟᱠᱚᱣᱟᱜ ᱥᱚᱢᱟᱡᱽ ᱨᱮᱱᱟᱜ ᱟᱵᱚᱣᱟᱜ, ᱟᱵᱚ ᱛᱤᱱᱟᱹᱜ ᱵᱚ ᱪᱮᱫ ᱟᱠᱟᱫᱼᱟ? ᱵᱟᱵᱚ ᱪᱮᱫ ᱟᱠᱟᱫᱼᱟ᱾ ᱢᱮᱱᱠᱷᱟᱱ ᱚᱸᱰᱮ ᱠᱷᱚᱱ ᱟᱵᱚᱣᱟᱜ ᱢᱟᱨᱠ ᱪᱮᱫᱟᱜ ᱵᱟᱭ ᱠᱚᱢᱚᱜᱚᱜᱼᱟ? ᱟᱫᱚ ᱚᱱᱟᱛᱮ ᱟᱵᱚᱣᱟᱜ ᱛᱮ ᱡᱟᱦᱟᱸ ᱛᱤᱱᱟᱹᱜ ᱠᱩᱠᱞᱤ ᱛᱟᱦᱮᱱ ᱠᱟᱱ ᱛᱟᱦᱮᱸᱫ, ᱟᱵᱚᱣᱟᱜ ᱛᱮ ᱪᱮᱫ ᱦᱚᱸ ᱵᱟᱭ ᱧᱟᱢᱚᱜᱼᱟ, ᱟᱵᱚᱣᱟᱜ ᱫᱚ ᱪᱮᱫ ᱦᱚᱸ ᱠᱟᱹᱢᱤ ᱨᱮ ᱵᱟᱭ ᱞᱟᱜᱟᱜᱼᱟ᱾ ᱢᱮᱱᱠᱷᱟᱱ ᱫᱚ ᱱᱚᱜᱼᱚᱭ ᱡᱮ ᱥᱚᱨᱠᱟᱨ ᱤᱨᱟᱹᱞ ᱫᱷᱟᱯ ᱨᱮ ᱢᱮᱥᱟ ᱟᱠᱟᱫ, ᱟᱨ ᱥᱟᱶ ᱥᱟᱶᱛᱮ ᱱᱚᱰᱮ ᱢᱟᱪᱮᱫ ᱠᱤᱱ ᱢᱮᱱᱟᱜ ᱠᱤᱱ ᱛᱟᱵᱚᱱᱟ, ᱡᱚᱛᱚ ᱟᱥᱲᱟ ᱨᱮ, ᱟᱹᱰᱤ ᱜᱟᱱ ᱟᱥᱲᱟ ᱨᱮ ᱟᱵᱚᱨᱮᱱ ᱜᱤᱫᱽᱨᱟᱹ ᱠᱚ ᱟᱵᱚᱣᱟᱜ ᱟᱲᱟᱝ, ᱟᱵᱚᱣᱟᱜ ᱪᱤᱠᱤ ᱚᱞ ᱯᱟᱲᱦᱟᱣ ᱠᱚ ᱞᱟᱹᱜᱤᱫ ᱩᱱᱠᱩ ᱢᱟᱪᱮᱫ ᱵᱟᱝ ᱠᱚ ᱧᱟᱢ ᱟᱠᱟᱫᱟ᱾ ᱮᱱᱠᱷᱟᱱ ᱫᱚ ᱠᱷᱟᱴᱚ ᱪᱮᱫ ᱨᱮ ᱢᱮᱱᱟᱜ ᱟᱠᱟᱫ ᱵᱚᱱᱟ? ᱟᱵᱚᱣᱟᱜ ᱟᱹᱰᱤ ᱥᱚᱨᱮᱥ ᱜᱮ ᱢᱮᱱᱟᱜ ᱛᱟᱵᱚᱱᱟ ᱟᱵᱚᱣᱟᱜ ᱚᱞ ᱱᱚᱣᱟ ᱫᱷᱟᱹᱨᱛᱤ ᱡᱮᱜᱮᱛ ᱨᱮ᱾ ᱱᱚᱣᱟ ᱞᱤᱧ ᱢᱮᱱᱟ, ᱢᱟᱱᱮ ᱚᱠᱟ ᱪᱤᱠᱤ ᱦᱚᱸ ᱟᱵᱚ ᱪᱤᱠᱤ ᱠᱷᱚᱱᱟᱜ ᱫᱚ ᱵᱟᱭ ᱫᱟᱲᱮᱭᱟᱜᱼᱟ᱾ ᱡᱚᱛᱚ ᱠᱷᱚᱱ ᱥᱚᱨᱮᱥ ᱪᱤᱠᱤ ᱦᱩᱭᱩᱜ ᱠᱟᱱᱟ ᱚᱞ ᱪᱤᱠᱤ, ᱡᱟᱦᱟᱸ ᱡᱮ ᱜᱩᱨᱩ ᱜᱚᱢᱠᱮ ᱛᱟᱹᱠᱤᱱ ᱠᱤᱱ ᱚᱰᱚᱠ ᱟᱠᱟᱫ ᱛᱟᱵᱚᱱᱟ᱾ ᱯᱩᱥᱴᱟᱹᱣ ᱯᱩᱥᱴᱟᱹᱣ ᱡᱚᱛᱚ ᱞᱮᱠᱟᱱᱟᱜ ᱨᱚᱲ ᱢᱮᱱᱟᱜᱼᱟ, ᱡᱚᱛᱚ ᱞᱮᱠᱟᱱᱟᱜ ᱠᱟᱛᱷᱟ ᱢᱮᱱᱟᱜᱼᱟ, ᱡᱚᱛᱚ ᱞᱮᱠᱟᱱᱟᱜ ᱮᱱᱮᱡ ᱥᱮᱨᱮᱧ ᱨᱮᱱᱟᱜ ᱢᱟᱹᱱ ᱢᱮᱱᱟᱜᱼᱟ, ᱢᱮᱱᱮᱛ ᱢᱮᱱᱟᱜᱼᱟ᱾ ᱟᱨ ᱱᱚᱣᱟ ᱦᱚᱸᱞᱤᱧ ᱢᱮᱱᱟ, ᱟᱵᱚᱣᱟᱜ ᱮᱱᱮᱡ ᱥᱮᱨᱮᱧ, ᱟᱵᱚᱣᱟᱜ ᱨᱩ ᱚᱨᱚᱝ, ᱵᱟᱡᱽ ᱵᱟᱡᱽᱱᱟ, ᱛᱮᱦᱮᱧ ᱡᱟᱦᱟᱸ ᱞᱮᱠᱟ ᱵᱚᱸᱜᱟ ᱵᱩᱨᱩ ᱠᱮᱜᱼᱟ ᱵᱚᱱ, ᱵᱚᱸᱜᱟ ᱵᱩᱨᱩ ᱛᱚᱲᱮ ᱥᱩᱛᱟᱹᱢ ᱛᱮᱠᱚ ᱠᱚ ᱟᱬᱜᱚ ᱦᱮᱡ ᱮᱱᱟ᱾ ᱟᱵᱚ ᱡᱟᱦᱟᱸ ᱨᱮᱵᱚᱱ ᱮᱱᱮᱡ ᱥᱮᱨᱮᱧᱟ, ᱟᱵᱚ ᱨᱮ ᱡᱟᱦᱟᱸ ᱨᱮᱵᱚᱱ ᱫᱩᱲᱩᱵ ᱛᱤᱸᱜᱩᱭᱮᱱᱟ, ᱚᱱᱟ ᱴᱷᱟᱶ ᱨᱮᱫᱚ ᱟᱵᱚᱨᱮᱱ ᱵᱚᱸᱜᱟ ᱵᱩᱨᱩ, ᱜᱚᱨᱟᱢ ᱨᱤᱱ, ᱫᱮᱥ ᱨᱤᱱ, ᱫᱤᱥᱚᱢ ᱨᱤᱱ ᱡᱚᱛᱚ ᱵᱚᱸᱜᱟ ᱵᱩᱨᱩ ᱠᱚ ᱟᱬᱜᱚ ᱦᱤᱡᱩᱜᱼᱟ᱾ ᱟᱹᱞᱤᱧ ᱡᱟᱦᱟᱸ ᱞᱤᱧ ᱫᱟᱬᱟᱱ ᱠᱟᱱᱟ, ᱫᱟᱬᱟᱱ ᱨᱮᱜᱮ ᱞᱤᱧ ᱛᱟᱦᱮᱱ ᱠᱟᱱᱟ ᱢᱤᱫ ᱫᱤᱱ ᱠᱟᱛᱮ, ᱯᱟᱞᱮ ᱫᱚ ᱪᱮᱫ ᱦᱚᱸ ᱮᱴᱠᱮᱴᱚᱬᱮ ᱜᱮ ᱵᱟᱹᱞᱤᱧ ᱧᱟᱢ ᱟᱠᱟᱫᱼᱟ᱾ ᱯᱟᱞᱮ ᱫᱚ ᱥᱟᱶᱨᱮ ᱢᱮᱱᱟᱞᱤᱧ ᱢᱩᱲᱩᱫ ᱟᱢᱟᱞ ᱨᱮ ᱡᱩᱫᱤ ᱞᱤᱧ ᱠᱟᱹᱢᱤ ᱞᱤᱧ ᱛᱚᱨᱟᱣᱮᱫᱼᱟ, ᱚᱱᱟᱛᱮ ᱯᱟᱞᱮ ᱫᱚ ᱟᱹᱞᱤᱧ ᱜᱚᱲᱚ ᱨᱮᱜᱮ ᱞᱤᱧ ᱛᱟᱦᱮᱱ ᱠᱟᱱᱟ᱾ ᱟᱹᱞᱤᱧ ᱮᱴᱠᱮᱴᱚᱬᱮ ᱛᱤᱥ ᱦᱚᱸ ᱵᱟᱝ ᱦᱩᱭ ᱟᱠᱟᱱᱟ᱾ ᱚᱱᱟ ᱞᱤᱧ ᱪᱟᱞᱟᱣ ᱞᱮᱱ ᱛᱟᱦᱮᱸ ᱠᱟᱱᱟ ᱵᱟᱝᱨᱤᱯᱚᱥᱤ ᱵᱷᱤᱛᱤᱨ ᱵᱟᱵᱚᱱᱜᱟ ᱟᱹᱛᱩ ᱨᱮ᱾ ᱛᱮᱦᱮᱧ ᱡᱟᱦᱟᱸ ᱞᱮᱠᱟ ᱟᱥᱲᱟ ᱵᱮᱨᱮᱫ ᱩᱰᱷᱟᱹᱣ ᱥᱟᱹᱜᱩᱱ, ᱚᱱᱠᱟ ᱞᱮᱠᱟᱱᱟᱜ ᱠᱟᱹᱢᱤ ᱦᱚᱨᱟ ᱨᱮᱜᱮ ᱞᱤᱧ ᱛᱟᱦᱮᱸ ᱠᱟᱱ ᱛᱟᱦᱮᱸ᱾ ᱟᱨᱦᱚᱸ ᱜᱟᱯᱟ ᱢᱮᱭᱟᱝ ᱢᱮᱱᱟᱜᱼᱟ ᱥᱟᱨᱚᱥᱢᱚᱲᱟ ᱨᱮ, ᱚᱸᱰᱮ ᱦᱚᱸ ᱱᱚᱣᱟ ᱟᱥᱲᱟ ᱵᱮᱨᱮᱫ ᱠᱟᱹᱢᱤ ᱦᱚᱨᱟ ᱢᱮᱱᱟᱜᱼᱟ᱾ ᱟᱫᱚ ᱱᱚᱣᱟ ᱜᱮᱞᱤᱧ ᱢᱮᱱᱮᱫᱼᱟ, ᱱᱤᱛᱚᱜ ᱟᱯᱮ ᱦᱚᱸ ᱠᱚᱯᱮ ᱩᱭᱦᱟᱹᱨᱮᱫ ᱛᱟᱵᱚᱱᱟ, ᱜᱩᱨᱩ ᱜᱚᱢᱠᱮ ᱛᱟᱹᱠᱤᱱ ᱡᱟᱦᱟᱸ ᱠᱤᱱ ᱮᱢ ᱞᱮᱫ ᱛᱟᱦᱮᱸ ᱠᱟᱱᱟ ᱤᱛᱟᱹ, ᱚᱱᱟ 100 ᱥᱮᱨᱢᱟ ᱥᱮᱴᱮᱨ ᱟᱠᱟᱱᱟ᱾ ᱚᱱᱟ 100 ᱥᱮᱨᱢᱟ ᱨᱮ ᱡᱮᱢᱚᱱ ᱡᱚᱛᱚ ᱦᱚᱲ ᱜᱮ ᱱᱚᱣᱟ ᱞᱤᱧ ᱢᱮᱱᱟ, ᱮᱛᱚᱦᱚᱵ ᱠᱷᱚᱱ ᱮᱛᱚᱦᱚᱵ ᱠᱟᱛᱮ ᱜᱤᱫᱽᱨᱟᱹ ᱯᱤᱫᱽᱨᱟᱹ ᱠᱷᱚᱱ ᱦᱟᱲᱟᱢ ᱵᱩᱲᱦᱤ ᱫᱷᱟᱹᱵᱤᱡ ᱡᱚᱛᱚ ᱦᱚᱲ ᱵᱚᱱ ᱪᱮᱫ ᱢᱟ᱾ ᱟᱨ ᱵᱷᱚᱵᱤᱥᱥᱚᱛ ᱠᱚᱣᱟᱜ, ᱜᱤᱫᱟᱹᱨ ᱯᱤᱫᱟᱹᱨ ᱠᱚᱣᱟᱜ ᱫᱚ ᱵᱷᱚᱵᱤᱥᱥᱚᱛ ᱢᱮᱱᱟᱜᱼᱟ᱾ ᱦᱟᱲᱟᱢ ᱵᱩᱲᱦᱤ ᱠᱚᱣᱟᱜ ᱫᱚ ᱱᱟᱜ ᱢᱮᱱᱟᱵᱚᱱ ᱵᱷᱚᱵᱤᱥᱥᱚᱛ ᱫᱚ ᱵᱟᱹᱪᱩᱜ ᱟᱹᱱᱤᱡ, ᱟᱞᱮ ᱫᱚ ᱪᱮᱫ ᱞᱮ ᱧᱟᱢᱟ? ᱢᱮᱱᱠᱷᱟᱱ ᱟᱵᱚ ᱥᱚᱨᱠᱟᱨ ᱡᱚᱠᱷᱚᱱ ᱵᱟᱭ ᱪᱤᱱᱦᱟᱹᱣ ᱞᱮᱱᱟ, ᱵᱟᱭ ᱩᱨᱩᱢ ᱫᱟᱲᱮᱭᱟᱵᱚᱱ ᱠᱟᱱᱟ, ᱟᱵᱚ ᱟᱵᱚᱣᱟᱜ ᱛᱮ ᱥᱩᱦᱤ ᱨᱮᱦᱚᱸ ᱥᱩᱦᱤ ᱫᱟᱲᱮᱭᱟᱜ ᱢᱟ, ᱡᱚᱛᱚ ᱦᱚᱲ ᱵᱚᱱ ᱪᱮᱫ ᱫᱟᱲᱮᱭᱟᱜ ᱢᱟ᱾ ᱟᱨ ᱚᱠᱟ ᱡᱟᱭᱜᱟ ᱨᱮᱦᱚᱸ, ᱚᱠᱟ ᱚᱯᱷᱤᱥ ᱨᱮᱦᱚᱸ ᱟᱵᱚᱣᱟᱜ ᱛᱮ ᱵᱟᱝ ᱠᱚ ᱥᱩᱦᱤ ᱦᱚᱪᱚ ᱵᱚᱱᱟ, ᱚᱱᱠᱟ ᱞᱮᱠᱟᱱᱟᱜ ᱠᱟᱛᱷᱟ ᱜᱮ ᱵᱟᱹᱪᱩᱜ ᱟᱹᱱᱤᱡ᱾ ᱢᱮᱱᱠᱷᱟᱱ ᱟᱵᱚ ᱜᱮ ᱟᱵᱚ ᱵᱚᱱ ᱞᱟᱡᱟᱜ ᱠᱟᱱᱟ᱾ ᱟᱹᱞᱤᱧ ᱡᱩᱫᱤ ᱛᱮᱦᱮᱧ ᱟᱹᱞᱤᱧᱟᱜ ᱩᱯᱨᱩᱢ ᱵᱟᱝ ᱦᱮᱡ ᱠᱟᱛᱮ ᱮᱴᱟᱜ ᱦᱚᱲᱟᱜ ᱩᱯᱨᱩᱢ ᱛᱮᱞᱤᱧ ᱦᱤᱡᱩᱜᱼᱟ, ᱮᱱᱠᱷᱟᱱ ᱚᱠᱚᱭ ᱟᱹᱵᱤᱱᱮ ᱢᱟᱱᱟᱣ ᱵᱟᱛᱟᱣ ᱵᱤᱱᱟ? ᱪᱮᱠᱟ ᱵᱤᱱ ᱩᱯᱨᱩᱢᱚᱜᱼᱟ? ᱚᱱᱮ ᱚᱱᱠᱟᱱ ᱠᱟᱛᱷᱟ, ᱱᱤᱡᱮᱨᱟᱜ ᱨᱚᱲ ᱚᱞ ᱫᱚ ᱟᱹᱵᱤᱱ ᱛᱮᱜᱮ ᱥᱮᱬᱟᱭ ᱵᱤᱱ, ᱮᱴᱟᱜ ᱦᱚᱲ ᱫᱚ ᱵᱟᱭ ᱥᱮᱬᱟ ᱟᱹᱵᱤᱱᱟ᱾ ᱟᱫᱚ ᱢᱟ, ᱱᱚᱣᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱡᱚᱛᱚ ᱦᱚᱲ ᱢᱚᱱᱮ ᱠᱮᱴᱮᱡ ᱢᱟ, ᱢᱚᱱᱮ ᱵᱚᱱ ᱠᱮᱴᱮᱡᱟ ᱟᱨ ᱡᱩᱢᱤᱫᱚᱜᱼᱟ ᱵᱚᱱ᱾ ᱟᱨ ᱱᱚᱣᱟ ᱞᱤᱧ ᱞᱟᱹᱭ ᱪᱟᱞᱟᱣ ᱠᱟᱜ ᱠᱟᱱᱟ, ᱱᱮᱥ ᱫᱚ ᱜᱩᱨᱩ ᱜᱚᱢᱠᱮ ᱛᱟᱹᱠᱤᱱᱟᱜ 100 ᱥᱮᱨᱢᱟ ᱯᱩᱨᱟᱹᱣ ᱠᱟᱱᱟ᱾ ᱱᱚᱣᱟ 100 ᱥᱮᱨᱢᱟ ᱯᱩᱨᱟᱹᱣ ᱨᱮ ᱱᱚᱣᱟ ᱞᱤᱧ ᱞᱟᱹᱭ ᱠᱟᱜ ᱠᱟᱱᱟ ᱡᱮ ᱜᱩᱨᱩ ᱜᱚᱢᱠᱮ ᱛᱟᱹᱠᱤᱱᱟᱜ ᱡᱟᱱᱟᱢ ᱵᱟᱹᱭᱥᱟᱹᱠᱷ ᱠᱩᱱᱟᱹᱢᱤ 12, 13, 14 ᱛᱟᱦᱮᱸ ᱠᱟᱱᱟ᱾ ᱚᱱᱟ ᱡᱮ ᱡᱟᱦᱟᱨ ᱴᱷᱟᱶ ᱨᱮ, ᱡᱮ ᱡᱟᱦᱟᱨ ᱟᱹᱛᱩ ᱨᱮ, ᱡᱮ ᱡᱟᱦᱟᱨ ᱚᱲᱟᱜ ᱨᱮ ᱡᱚᱛᱚ ᱦᱚᱲ ᱵᱚᱸᱜᱟ ᱵᱩᱨᱩ ᱠᱟᱛᱮ ᱢᱟ ᱜᱩᱨᱩ ᱜᱚᱢᱠᱮ ᱛᱟᱹᱠᱤᱱᱟᱜ ᱡᱟᱱᱟᱢ ᱟᱹᱛᱩ ᱫᱤᱥᱚᱢ ᱰᱟᱱᱰᱵᱳᱥ ᱟᱹᱛᱩ ᱨᱮ ᱯᱮ ᱢᱟᱦᱟ ᱨᱮ ᱢᱤᱫᱩᱱ ᱛᱟᱦᱮᱱ ᱠᱟᱱᱟ᱾ ᱚᱱᱟ ᱢᱤᱫᱩᱱ ᱨᱮ ᱡᱚᱛᱚ ᱦᱚᱲ ᱯᱮ ᱥᱮᱴᱮᱨᱚᱜ ᱛᱟᱵᱚᱱᱟ᱾ ᱟᱨ ᱜᱩᱨᱩ ᱜᱚᱢᱠᱮ ᱛᱤᱠᱤᱱᱟᱜ, ᱟᱹᱠᱤᱱᱟᱜ ᱡᱩᱢᱤᱫ, ᱟᱹᱠᱤᱱᱟᱜ ᱪᱤᱠᱤ ᱪᱮᱫ ᱞᱮᱠᱟᱛᱮᱵᱚᱱ ᱥᱚᱨᱮᱥᱟ, ᱥᱟᱨ ᱥᱟᱹᱜᱩᱱᱟᱵᱚᱱ, ᱧᱮᱞ ᱦᱚᱪᱚᱭᱟᱵᱚᱱ, ᱡᱮᱱᱚ 100 ᱥᱮᱨᱢᱟ ᱨᱮ ᱟᱞᱮ ᱡᱚᱛᱚ ᱦᱚᱲ ᱞᱮ ᱥᱮᱪᱮᱫ ᱟᱠᱟᱱᱟ᱾ ᱟᱨ ᱫᱚᱢᱮᱞ ᱫᱚᱢᱮᱞ ᱡᱮᱢᱚᱱ ᱵᱚᱱ ᱧᱮᱞᱚᱜ ᱢᱟ, ᱟᱨ ᱫᱚᱢᱮᱞ ᱫᱚᱢᱮᱞ ᱠᱟᱛᱮ ᱡᱚᱛᱚ ᱦᱚᱲ ᱵᱚᱱ ᱥᱮᱴᱮᱨᱚᱜ ᱢᱟ, ᱚᱱᱟ ᱟᱹᱞᱤᱧ ᱯᱟᱥᱴᱟ ᱥᱮᱫ ᱠᱷᱚᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱯᱟᱦᱴᱟ ᱥᱮᱫ ᱠᱷᱚᱱᱟᱜ ᱱᱮᱦᱚᱨ ᱛᱟᱦᱮᱱ ᱠᱟᱱᱟ ᱟᱯᱮ ᱴᱷᱮᱱ, ᱢᱟ ᱡᱚᱛᱚ ᱦᱚᱲ ᱵᱚ ᱥᱮᱴᱮᱨᱚᱜ ᱢᱟ ᱢᱮᱱᱛᱮ᱾ ᱟᱨ ᱱᱚᱣᱟ ᱜᱮᱞᱤᱧ ᱞᱟᱹᱭᱟ, ᱯᱟᱞᱮ ᱡᱩᱫᱤ ᱟᱵᱚᱣᱟᱜ ᱛᱮᱯᱮ ᱥᱮᱪᱮᱫᱚᱜᱼᱟ, ᱮᱱᱠᱷᱟᱱ ᱫᱚ ᱱᱟᱜ ᱟᱵᱚᱣᱟᱜ ᱡᱟᱹᱛᱤ ᱥᱟᱶᱛᱟ ᱨᱮᱱᱟᱜ ᱡᱚᱛᱚᱣᱟᱜ ᱯᱮ ᱪᱮᱫ ᱫᱟᱲᱮᱭᱟᱜᱼᱟ᱾ ᱟᱫᱚ ᱱᱚᱣᱟ ᱜᱮᱞᱤᱧ ᱢᱮᱱᱟ, ᱱᱚᱰᱮ ᱜᱚᱢᱠᱮ ᱠᱚ ᱡᱟᱦᱟᱸ ᱠᱚ ᱢᱮᱱ ᱠᱮᱭᱟ, ᱱᱚᱣᱟ ᱞᱤᱧ ᱞᱟᱹᱭᱟ, ᱟᱵᱚᱣᱟᱜ ᱛᱮᱜᱮ ᱵᱚᱱ ᱥᱮᱪᱮᱫ, ᱚᱱᱠᱟᱱ ᱠᱟᱛᱷᱟ ᱫᱚ ᱱᱟᱜ ᱵᱟᱹᱞᱤᱧ ᱢᱮᱛᱟ ᱯᱮ ᱠᱟᱱᱟ᱾ ᱫᱷᱟᱹᱨᱛᱤ ᱨᱮ ᱡᱟᱦᱟᱸ ᱛᱤᱱᱟᱹᱜ ᱜᱮᱭᱟᱱ ᱢᱮᱱᱟᱜᱼᱟ, ᱡᱚᱛᱚ ᱜᱮᱭᱟᱱ ᱵᱚᱱ ᱟᱨᱡᱟᱣ ᱢᱟ᱾ ᱦᱳᱭᱛᱳ ᱮᱴᱟᱜ ᱡᱟᱹᱛᱤᱭᱟᱜ, ᱮᱴᱟᱜ ᱵᱷᱟᱥᱟ ᱛᱮᱭᱟᱜ ᱚᱞ ᱠᱚ, ᱟᱨ ᱵᱟᱝᱠᱷᱟᱱ ᱫᱚ ᱮᱢᱟᱱ ᱛᱮᱢᱟᱱ ᱚᱞᱚᱜ ᱜᱮᱭᱟᱱ ᱵᱟᱝ ᱠᱟᱛᱮ ᱮᱢᱟᱱ ᱛᱮᱢᱟᱱ ᱢᱤᱥᱛᱨᱤ ᱜᱮᱭᱟᱱ ᱠᱚ ᱛᱟᱦᱮᱱ ᱠᱟᱱᱟ᱾ ᱡᱚᱛᱚ ᱜᱮᱭᱟᱱ ᱜᱮ ᱟᱨᱡᱟᱣ ᱢᱟ, ᱚᱠᱟ ᱜᱮᱭᱟᱱ ᱦᱚᱸ ᱟᱞᱚ ᱠᱚᱢ ᱨᱮᱫᱚ ᱟᱞᱚ ᱛᱟᱦᱮᱱ ᱢᱟ, ᱢᱟᱱᱟ ᱫᱚ ᱟᱞᱚ ᱛᱟᱦᱮᱱ ᱢᱟ᱾ ᱟᱨ ᱮᱛᱚᱦᱚᱵ ᱫᱚ ᱱᱤᱡᱮᱨ ᱟᱲᱟᱝ, ᱟᱭᱳ ᱵᱟᱵᱟ ᱟᱲᱟᱝ, ᱚᱱᱟ ᱡᱮᱢᱚᱱ ᱟᱞᱚ ᱦᱤᱲᱤᱧ ᱢᱟ, ᱚᱱᱟ ᱫᱚ ᱞᱮᱛᱟᱲ ᱟᱠᱟ ᱞᱮᱛᱟᱲ ᱜᱮ ᱚᱱᱟ ᱫᱚ ᱫᱩᱞᱟᱹᱲ ᱨᱮᱜᱮ ᱛᱟᱦᱮᱱ ᱢᱟ᱾ ᱛᱚᱵᱮ ᱛᱮ ᱮᱱᱟᱝ ᱟᱵᱚ ᱡᱟᱹᱛ ᱨᱮᱱᱟᱜ, ᱥᱚᱢᱟᱡᱽ ᱥᱟᱶᱛᱟ ᱨᱮᱱᱟᱜ, ᱟᱵᱚ ᱠᱷᱮᱨᱣᱟᱲ ᱨᱮᱱᱟᱜ ᱩᱯᱨᱩᱢ ᱛᱟᱦᱮᱱᱟ ᱟᱨ ᱟᱵᱚᱣᱟᱜ ᱩᱯᱨᱩᱢ ᱵᱚᱱ ᱵᱟᱧᱪᱟᱣ ᱛᱟᱵᱚᱱᱟ ᱟᱨ ᱟᱵᱚ ᱵᱟᱧᱪᱟᱣ ᱵᱚᱱ ᱛᱟᱦᱮᱱᱟ᱾ ᱟᱨ ᱱᱚᱣᱟ ᱞᱤᱧ ᱢᱮᱱᱟ, ᱟᱵᱚᱣᱟᱜ ᱛᱮ ᱡᱩᱫᱤ ᱵᱟᱝ ᱵᱚᱱ ᱥᱤᱠᱷᱱᱟᱹᱛᱚᱜᱼᱟ, ᱡᱚᱛᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ, ᱞᱟᱠᱪᱟᱨ ᱨᱮᱱᱟᱜ ᱪᱮᱫ ᱦᱚᱸ ᱵᱟᱵᱚᱱ ᱵᱟᱧᱪᱟᱣ ᱫᱟᱲᱮᱭᱟᱜᱼᱟ, ᱡᱚᱛᱚ ᱟᱫᱚᱜᱼᱟ᱾ ᱚᱱᱟ ᱠᱷᱟᱹᱛᱤᱨ ᱡᱚᱛᱚ ᱦᱚᱲ ᱜᱮ ᱱᱚᱣᱟ ᱩᱭᱦᱟᱹᱨ ᱛᱟᱦᱮᱱ ᱢᱟ, ᱥᱮᱪᱮᱫ ᱨᱮ ᱡᱚᱛᱚᱣᱟᱜ ᱢᱮᱱᱟᱜᱼᱟ᱾ ᱡᱩᱫᱤ ᱢᱮᱫ ᱮᱢ ᱧᱮᱧᱮᱞ ᱠᱷᱟᱱ ᱡᱚᱛᱚ ᱡᱤᱱᱤᱥ ᱮᱢ ᱧᱮᱞ ᱫᱟᱲᱮᱭᱟᱜᱼᱟ, ᱪᱮᱬᱮ ᱪᱤᱯᱨᱩ, ᱫᱷᱟᱹᱨᱛᱤ, ᱮᱢᱟᱱ ᱛᱮᱢᱟᱱ ᱫᱤᱥᱚᱢ ᱮᱢ ᱧᱮᱞ ᱫᱟᱲᱮᱭᱟᱜᱼᱟ᱾ ᱡᱩᱫᱤ ᱢᱮᱫ ᱜᱮ ᱵᱟᱭ ᱢᱟᱨᱥᱟᱞᱟ, ᱢᱮᱫ ᱜᱮ ᱵᱟᱢ ᱧᱮᱧᱮᱞᱟ, ᱮᱱᱠᱷᱟᱱ ᱫᱚ ᱱᱟᱜ ᱢᱟᱱᱮ ᱧᱩᱛ ᱜᱮ ᱧᱮᱞᱚᱜᱚᱜᱼᱟ, ᱪᱮᱫ ᱦᱚᱸ ᱵᱟᱭ ᱧᱮᱞᱚᱜᱼᱟ ᱦᱚᱨ ᱜᱮ᱾ ᱟᱫᱚ ᱚᱱᱟ ᱛᱮᱞᱤᱧ ᱱᱮᱦᱚᱨ ᱯᱮ ᱛᱟᱵᱚᱱᱟ ᱡᱚᱛᱚ ᱦᱚᱲ ᱜᱮ, ᱥᱮᱪᱮᱫ ᱨᱮ ᱡᱚᱛᱚᱣᱟᱜ ᱢᱮᱱᱟᱜᱼᱟ, ᱥᱮᱪᱮᱫ ᱨᱮᱜᱮ ᱵᱚᱸᱜᱟ ᱵᱩᱨᱩ ᱢᱮᱱᱟᱜᱼᱟ, ᱥᱮᱪᱮᱫ ᱨᱮ ᱥᱟᱶᱛᱟ ᱢᱮᱱᱟᱜᱼᱟ, ᱥᱮᱪᱮᱫ ᱨᱮ ᱞᱟᱠᱪᱟᱨ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱨᱩ ᱚᱨᱚᱝ ᱢᱮᱱᱟᱜᱼᱟ, ᱟᱨ ᱚᱱᱟ ᱥᱟᱶᱛᱮ ᱟᱵᱚ ᱥᱚᱢᱟᱡᱽ ᱨᱮᱱᱟᱜ ᱡᱟᱱᱟᱢ ᱠᱷᱚᱱ ᱜᱩᱡᱩᱜ ᱫᱷᱟᱹᱨᱤᱡ ᱨᱮᱱᱟᱜ ᱡᱚᱛᱚ ᱡᱤᱱᱤᱥ ᱟᱵᱚ ᱥᱟᱶᱛᱟ ᱨᱮ ᱢᱮᱱᱟᱜ ᱛᱟᱵᱚᱱᱟ᱾ ᱡᱩᱫᱤ ᱥᱮᱪᱮᱫ ᱛᱮᱵᱚ ᱥᱮᱴᱮᱨ ᱮᱱᱟ, ᱮᱱᱠᱷᱟᱱ ᱫᱚ ᱱᱟᱜ ᱡᱚᱛᱚ ᱡᱤᱱᱤᱥ ᱜᱮᱵᱚ ᱵᱟᱲᱟᱭ ᱫᱟᱲᱮᱭᱟᱜᱼᱟ᱾ ᱱᱚᱣᱟ ᱫᱚ ᱟᱵᱚᱣᱟᱜ ᱥᱟᱶᱛᱟ ᱠᱟᱱᱟ, ᱱᱚᱣᱟ ᱫᱚ ᱟᱵᱚᱣᱟᱜ ᱥᱚᱢᱟᱡᱽ ᱠᱟᱱᱟ, ᱱᱚᱣᱟ ᱫᱚ ᱞᱟᱠᱪᱟᱨ ᱠᱟᱱ ᱛᱟᱵᱚᱱᱟ᱾ ᱟᱫᱚ ᱚᱱᱟᱛᱮ ᱡᱚᱛᱚ ᱦᱚᱲᱟᱜ ᱨᱟᱹᱥᱠᱟᱹ ᱠᱩᱨᱩᱢᱩᱴᱩ ᱛᱟᱦᱮᱱ ᱢᱟ᱾ ᱟᱹᱰᱤ ᱱᱚᱣᱟ ᱡᱟᱦᱟᱸ ᱯᱮ ᱩᱭᱦᱟᱹᱨ ᱠᱮᱫ ᱛᱟᱵᱚᱱᱟ, ᱟᱹᱰᱤ ᱟᱹᱰᱤ ᱟᱯᱮ ᱥᱟᱨᱦᱟᱣ ᱯᱮᱭᱟ᱾ ᱟᱨ ᱦᱤᱡᱩᱜ ᱠᱟᱱ ᱫᱤᱱ ᱨᱮ ᱡᱮᱢᱚᱱ ᱟᱞᱚ ᱦᱤᱲᱤᱧ ᱢᱟ, ᱱᱚᱣᱟ ᱡᱮᱢᱚᱱ ᱟᱵᱚ ᱱᱚᱰᱮᱱᱟᱜ, ᱱᱚᱰᱮ ᱜᱚᱢᱠᱮ ᱠᱚ ᱢᱮᱱ ᱠᱮᱫ ᱞᱮᱠᱟ, ᱱᱚᱣᱟ ᱢᱤᱫᱴᱟᱝ ᱱᱚᱰᱮᱱᱟᱜ ᱡᱮᱢᱚᱱ ᱥᱚᱨᱮᱥ ᱠᱮ ᱥᱚᱨᱮᱥ ᱪᱮᱫ ᱞᱮᱠᱟᱨᱮ ᱧᱮᱞ ᱦᱚᱪᱚ ᱫᱟᱲᱮᱭᱟᱜᱼᱟ, ᱚᱱᱠᱟ ᱞᱮᱠᱟᱱ ᱠᱩᱨᱩᱢᱩᱴᱩ ᱛᱟᱦᱮᱱᱟᱯᱮ ᱢᱮᱱᱛᱮ ᱟᱹᱞᱤᱧ ᱞᱤᱧ ᱟᱥᱚᱜᱼᱟ᱾ ᱟᱨ ᱚᱱᱟ ᱛᱮ ᱟᱯᱮ ᱠᱚᱴᱷᱮᱱ ᱱᱚᱣᱟ ᱜᱮ ᱞᱤᱧ ᱢᱮᱱᱟ, ᱟᱯᱮ ᱠᱚ ᱡᱩᱫᱤ ᱟᱨ ᱪᱮᱫ ᱠᱚ ᱛᱟᱵᱚᱱ ᱵᱩᱡᱷᱟᱹᱣ ᱵᱟᱲᱟᱭ ᱥᱟᱱᱟ ᱯᱮ ᱠᱷᱟᱱ ᱟᱹᱞᱤᱧ ᱥᱟᱢᱱᱟ ᱨᱮᱯᱮ ᱞᱟᱹᱭᱟ ᱛᱟᱵᱚᱱ, ᱟᱨ ᱚᱱᱟ ᱠᱚᱨᱮᱱᱟᱜ ᱥᱚᱞᱦᱮ ᱞᱟᱹᱜᱤᱫ ᱟᱹᱞᱤᱧ ᱞᱤᱧ ᱪᱮᱥᱴᱟᱭᱟ᱾ ᱢᱟ ᱱᱤᱭᱟᱹ ᱨᱮᱜᱮ ᱠᱟᱛᱷᱟ ᱞᱤᱧ ᱰᱩᱜᱤ ᱦᱟᱛᱟᱲᱟ᱾ ᱢᱟ ᱥᱟᱱᱟᱢ ᱠᱚ ᱡᱚᱦᱟᱨ᱾